ᱞᱟᱭᱼᱞᱟᱠᱪᱟᱨ, ᱱᱚᱣᱟ ᱠᱚ ᱟᱛᱮ ᱤᱧ ᱦᱮᱡ ᱥᱮᱴᱮᱨᱚᱜᱼᱟ᱾ ᱛᱮᱦᱮᱧ ᱦᱚᱸ ᱚᱱᱠᱟ ᱢᱟᱨᱮ ᱚᱱᱚᱞᱤᱭᱟᱹ ᱥᱟᱶᱛᱮ ᱤᱧ ᱩᱯᱨᱩᱢ ᱵᱚᱱᱟ᱾ ᱩᱱᱤ ᱫᱚ ᱦᱩᱭᱩᱜ ᱠᱟᱱᱟ ᱢᱟᱱᱚᱛᱟᱱ ᱢᱩᱞᱩᱞᱟᱞ ᱴᱩᱰᱩ᱾ ᱡᱚᱦᱟᱨ ᱜᱮ᱾ ᱟᱨ ᱩᱱᱤᱭᱟᱜ ᱠᱟᱛᱷᱟ ᱵᱚᱱ ᱟᱸᱡᱚᱢᱟ, ᱟᱨ ᱛᱤᱱᱟᱹᱜ ᱜᱟᱱ ᱜᱟᱭᱟᱱ ᱯᱩᱛᱷᱤ ᱩᱰᱩᱠ ᱠᱟᱱᱟ, ᱚᱱᱟ ᱠᱚᱵᱚᱱ ᱟᱸᱡᱚᱢᱟ, ᱪᱮᱫ ᱪᱮᱫ ᱥᱤᱨᱯᱟᱹᱭ ᱧᱟᱢ ᱠᱟᱫᱟ, ᱚᱱᱟ ᱠᱚᱵᱚᱱ ᱟᱸᱡᱚᱢᱟ᱾ ᱪᱚᱞᱚ ᱛᱟᱦᱚᱞᱮ ᱱᱚᱣᱟ ᱵᱷᱤᱰᱤᱭᱳ ᱠᱚᱱᱴᱤᱱᱤᱭᱩ ᱧᱮᱞ ᱤᱫᱤ ᱛᱟᱵᱚᱱ ᱯᱮ᱾ ᱟᱨ ᱩᱱᱤᱭᱟᱜ ᱟᱛᱳ ᱧᱩᱛᱩᱢ ᱠᱟᱹᱴᱤᱡ ᱟᱭᱟᱜ ᱢᱚᱪᱟ ᱠᱷᱚᱱ ᱜᱮᱵᱚᱱ ᱟᱸᱡᱚᱢᱟ, ᱚᱠᱟᱨᱮ ᱛᱟᱭ ᱟᱛᱳ ᱫᱤᱥᱚᱢ᱾ ᱚᱸᱰᱮ ᱦᱚᱸ ᱚᱲᱟᱜ ᱢᱮᱱᱟᱜ ᱛᱟᱭᱟ, ᱛᱚ ᱟᱥᱚᱞ ᱟᱛᱳ ᱫᱚ ᱢᱮᱱᱟᱜ ᱜᱮᱛᱟᱭᱟ, ᱚᱸᱰᱮᱱᱟᱜ ᱜᱮ ᱠᱟᱹᱴᱤᱡ ᱵᱚᱱ ᱟᱸᱡᱚᱢᱟ᱾ ᱱᱚᱣᱟ ᱠᱟᱹᱴᱤᱡ᱾ ᱟᱛᱳ ᱫᱚ ᱤᱧᱟᱹᱜ ᱫᱚ ᱱᱚᱣᱟ ᱫᱚᱠᱚ ᱢᱮᱛᱟᱜ ᱠᱟᱱᱟ ᱱᱩ ᱟᱲᱟ᱾ ᱟᱫᱚ ᱱᱩ ᱟᱲᱟ, ᱜᱳ ᱟᱲᱟ ᱫᱚ ᱮᱴᱟᱪ ᱜᱮ ᱦᱚᱛᱮᱡ ᱛᱮ ᱢᱤᱫ ᱥᱟᱶ ᱛᱮᱜᱮ ᱦᱚᱲ ᱠᱚ ᱞᱟᱹᱭᱟ ᱱᱩ ᱟᱲᱟ ᱫᱚ᱾ ᱟᱪᱪᱷᱟ᱾ ᱟᱨ ᱯᱳᱥᱴ ᱚᱯᱷᱤᱥ ᱛᱟᱞᱮ ᱫᱚ ᱵᱚᱦᱚᱨᱠᱩᱞᱤ, ᱛᱷᱟᱱᱟ ᱫᱚ ᱠᱟᱞᱱᱟ, ᱚᱧᱪᱚᱞ ᱫᱚ ᱵᱟᱫᱞᱟ, ᱦᱮᱸ, ᱟᱨ ᱡᱮᱞᱟ ᱫᱚ ᱯᱩᱨᱵᱚ ᱵᱚᱨᱫᱷᱚᱢᱟᱱ᱾ ᱟᱨ ᱡᱟᱦᱟᱸ ᱢᱟᱱᱮ ᱟᱥᱚᱞ ᱡᱟᱦᱟᱸ ᱚᱲᱟᱜ ᱛᱟᱦᱮᱸ ᱠᱟᱱᱟ? ᱟᱥᱚᱞ ᱚᱲᱟᱜ ᱫᱚ ᱮᱠᱪᱩᱭᱮᱞᱤ ᱟᱞᱮ ᱫᱚ ᱨᱟᱢᱜᱚᱲ ᱡᱟᱯᱟᱜ ᱨᱮᱱ ᱦᱚᱲ ᱠᱟᱱᱟᱞᱮ᱾ ᱟᱪᱪᱷᱟ᱾ ᱠᱩᱴᱤ, ᱢᱟᱱᱮ ᱡᱟᱦᱟᱸ ᱫᱚ ᱢᱟᱱᱮ ᱯᱚᱥᱪᱤᱢ ᱢᱮᱫᱤᱱᱤᱯᱩᱨ᱾ ᱦᱳᱭ, ᱞᱟᱞᱜᱚᱲ, ᱨᱟᱢᱜᱚᱲ᱾ ᱚᱱᱟ ᱡᱟᱯᱟᱜ ᱨᱮᱱ ᱮᱠᱪᱩᱭᱮᱞ ᱦᱚᱲ ᱠᱟᱱᱟᱞᱮ᱾ ᱟᱫᱚ ᱱᱚᱛᱮ ᱫᱚ ᱯᱨᱟᱭ ᱛᱮᱦᱮᱧ ᱫᱚ ᱯᱩᱱ ᱯᱩᱨᱩᱥ ᱞᱮ ᱞᱮᱵᱮᱫ ᱟᱠᱟᱫᱟ, ᱯᱩᱱ ᱯᱤᱲᱦᱤ᱾ ᱟᱫᱚ ᱚᱸᱰᱮ ᱫᱚ ᱨᱟᱢᱜᱚᱲ ᱥᱩᱨ ᱨᱮᱜᱮ ᱡᱟᱦᱟᱸ ᱫᱚ ᱮᱱᱛᱮ ᱯᱩᱛᱷᱤᱵᱟᱹᱲᱭᱟᱹ ᱠᱚ ᱢᱮᱛᱟᱜᱼᱟ, ᱟᱞᱮ ᱫᱚ ᱚᱱᱮ ᱴᱟᱲᱟ ᱨᱮᱱ ᱦᱚᱲ ᱞᱮ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱱᱤᱛᱚᱜ ᱫᱚ ᱯᱟᱥᱮᱡ ᱟᱞᱮ ᱨᱮᱱ ᱫᱚ ᱟᱫᱚ ᱚᱱᱠᱟ ᱫᱚ ᱡᱟᱦᱟᱸᱭ ᱫᱚ ᱵᱟᱹᱱᱩᱜ ᱠᱚᱣᱟ, ᱡᱚᱛᱚ ᱜᱮ ᱱᱚᱛᱮ ᱟᱬᱜᱚ ᱦᱮᱡ ᱞᱮᱱᱟ ᱠᱚ᱾ ᱦᱮᱸ, ᱱᱚᱛᱮ ᱨᱮᱜᱮ ᱜᱤᱨᱟᱹᱵᱟᱹᱥᱤ᱾ ᱟᱨ ᱦᱟᱯᱲᱟᱢ ᱠᱚᱣᱟᱜ, ᱦᱟᱲᱟᱢ ᱠᱚᱣᱟᱜ ᱫᱤᱥᱚᱢ ᱫᱚ ᱟᱵᱟᱨ ᱚᱱᱟ ᱫᱚ ᱪᱮᱫ, ᱵᱩᱜᱲᱤ ᱫᱤᱥᱚᱢ ᱠᱚ ᱢᱮᱛᱟᱜ ᱠᱟᱱᱟ ᱪᱮᱫ ᱪᱚᱝ, ᱜᱳᱣᱟᱞᱛᱳᱲ ᱠᱷᱚᱱ ᱱᱚᱛᱮ ᱡᱟᱦᱟᱸ, ᱦᱮᱸ, ᱚᱱᱟ ᱵᱩᱜᱲᱤ ᱫᱤᱥᱚᱢ ᱨᱮ ᱟᱞᱮ ᱫᱚ ᱡᱷᱟᱹᱨᱤᱭᱟᱹ ᱰᱩᱢᱩᱨᱤᱭᱟᱹ ᱨᱮ ᱟᱞᱮ ᱨᱮᱱ ᱵᱚᱝᱥᱚ ᱠᱚᱫᱚ ᱟᱨᱚ ᱢᱮᱱᱟᱜ ᱠᱚᱣᱟ᱾ ᱟᱫᱚᱧ ᱢᱮᱱᱫᱟ, ᱱᱚᱜᱼᱚᱭ ᱱᱩᱱᱟᱹᱜ ᱜᱟᱭᱟᱱ, ᱱᱩᱱᱟᱹᱜ ᱜᱟᱱ ᱢᱟᱱᱮᱢ ᱚᱞ ᱵᱮᱞ ᱟᱠᱟᱫᱟ, ᱛᱚ ᱱᱚᱣᱟ ᱫᱚ ᱚᱞ ᱵᱮᱞ ᱫᱚ ᱛᱤᱥ ᱠᱷᱚᱱᱮᱢ ᱟᱨᱟᱢᱵᱚ ᱟᱠᱟᱫᱟ? ᱚᱞ ᱵᱮᱞ ᱫᱚ ᱤᱧ ᱫᱚ ᱥᱠᱩᱞ ᱞᱟᱭᱤᱯᱷ ᱨᱮᱱᱟᱜ ᱜᱮ ᱯᱨᱟᱭ ᱢᱩᱪᱟᱹᱫ ᱥᱮᱫ ᱤᱧ ᱚᱞ ᱵᱤᱰᱟᱹᱣ ᱛᱟᱦᱮᱸᱫ᱾ ᱟᱫᱚ ᱥᱠᱩᱞ ᱡᱚᱠᱷᱚᱱᱤᱧ ᱯᱟᱨᱚᱢ ᱠᱮᱫᱟ 1969, ᱚᱱᱟ ᱛᱟᱭᱚᱢ ᱢᱤᱫᱴᱟᱝ ᱜᱮᱯ ᱛᱟᱦᱮᱱ ᱜᱮᱭᱟ ᱛᱚ᱾ ᱵᱟᱨ ᱯᱮ ᱪᱟᱸᱫᱚ᱾ ᱤᱱᱟᱹ ᱛᱟᱠ ᱨᱮ ᱟᱞᱮ ᱟᱛᱳ ᱨᱮᱜᱮ ᱫᱤᱠᱩ ᱠᱞᱟᱵᱽ ᱨᱮᱠᱚ ᱫᱮᱞᱟ᱾ ᱟᱞᱮ ᱰᱤᱦᱤ ᱨᱮᱱ ᱜᱮ ᱵᱟᱨᱭᱟ ᱦᱚᱲ ᱠᱚᱲᱟ ᱜᱮ ᱟᱨᱠᱤ, ᱩᱱᱠᱤᱱ ᱫᱚ ᱜᱟᱛᱮ ᱜᱮᱠᱤᱱ ᱛᱟᱦᱮᱸ ᱠᱟᱱᱟ᱾ ᱟᱫᱚ ᱤᱧ ᱯᱷᱟᱭᱱᱟᱞᱤᱧ ᱮᱢ ᱠᱮᱫ ᱠᱷᱟᱱ, ᱥᱠᱩᱞ ᱨᱮᱱᱟᱜ ᱡᱟᱦᱟᱸ ᱯᱷᱟᱭᱱᱟᱞᱤᱧ ᱮᱢ ᱠᱮᱫ ᱠᱷᱟᱱ, ᱚᱱᱮ ᱯᱮ ᱪᱟᱸᱫᱚ ᱜᱟᱱ ᱫᱚ ᱯᱷᱨᱤ ᱛᱟᱦᱮᱱᱟ᱾ ᱚᱱᱮ ᱩᱱ ᱡᱚᱠᱷᱚᱡ ᱠᱚ ᱢᱮᱛᱟᱫᱤᱧᱟ ᱡᱮ ᱢᱤᱫᱴᱟᱝ ᱨᱳᱞ ᱢᱮᱱᱟᱜᱼᱟ, ᱚᱱᱟ ᱨᱳᱞ ᱨᱮ ᱟᱢ ᱤᱭᱟᱹᱭᱟᱢ ᱠᱤ, ᱵᱟᱠᱷᱨᱟᱢ ᱦᱟᱛᱟᱣᱟ ᱠᱤ? ᱟᱫᱚ ᱚᱲᱟᱜ ᱫᱩᱧ ᱵᱚᱛᱚᱨᱟᱜ ᱜᱮ ᱛᱟᱦᱮᱸᱫ, ᱵᱟᱠᱚ ᱩᱰᱩᱠ ᱦᱚᱪᱚᱣᱟᱹᱧ ᱛᱟᱦᱮᱸᱫ ᱯᱟᱹᱦᱤᱞ ᱫᱚ ᱚᱠᱟᱛᱮ᱾ ᱟᱫᱚ ᱡᱟᱭᱦᱳᱠ, ᱥᱠᱩᱞ ᱯᱚᱨᱤᱠᱠᱷᱟ ᱦᱩᱭ ᱯᱟᱨᱚᱢ ᱫᱚ ᱟᱫᱚ ᱠᱟᱹᱴᱤᱡ ᱯᱷᱨᱤ ᱧᱚᱜ ᱠᱟᱹᱱᱟᱹᱧ᱾ ᱟᱫᱚ ᱢᱮᱛᱟᱫ ᱠᱚᱣᱟᱹᱧ, "ᱜᱟᱱᱟᱹᱧ?" ᱟᱫᱚ ᱠᱚ ᱢᱮᱱᱫᱟ, "ᱧᱮᱞ ᱢᱮᱥᱮ᱾" ᱟᱪᱪᱷᱟ᱾ ᱟᱫᱚ ᱤᱭᱟᱹᱭᱮᱱᱟᱹᱧ, ᱢᱟᱱᱮ ᱜᱟᱛᱮ ᱨᱳᱞ ᱠᱮᱫᱟ᱾ ᱨᱳᱞ ᱠᱤᱫᱟᱹᱧ᱾ ᱚᱱᱟ ᱨᱳᱞ ᱨᱮ ᱧᱮᱞ ᱵᱟᱲᱟ ᱠᱟᱛᱮ ᱡᱚᱛᱚ ᱫᱚᱢᱮ ᱠᱚ ᱠᱩᱥᱤᱭᱮᱱᱟ᱾ ᱟᱪᱪᱷᱟ᱾ ᱠᱩᱥᱤᱭᱮᱱ ᱠᱷᱟᱱ ᱠᱚ ᱫᱚᱢᱮ ᱠᱚ ᱥᱟᱨᱦᱟᱣ ᱵᱟᱲᱟ ᱠᱤᱫᱤᱧᱟ᱾ ᱟᱨ ᱤᱧ ᱨᱮᱱ ᱚᱸᱰᱮ ᱜᱮ ᱢᱟᱪᱮᱫ ᱠᱚᱠᱚ ᱛᱟᱦᱮᱸ ᱠᱟᱱᱟ, ᱢᱟᱨᱮ ᱢᱟᱪᱮᱫ ᱠᱚ᱾ ᱢᱤᱫ ᱡᱚᱠᱷᱚᱡ ᱫᱚ ᱢᱤᱫᱴᱟᱝ ᱢᱟᱪᱮᱫ ᱜᱚᱢᱠᱮ ᱜᱮ ᱤᱧ ᱡᱟᱦᱟᱸ ᱠᱚ ᱨᱳᱞ ᱦᱚᱪᱚ ᱠᱤᱫᱤᱧ, ᱚᱱᱟ ᱨᱳᱞ ᱮ ᱠᱚᱨᱟᱣ ᱞᱮᱫᱟ᱾ ᱟᱪᱪᱷᱟ᱾ ᱟᱫᱚ ᱩᱱᱤ ᱫᱚ ᱱᱤᱭᱟᱹ ᱜᱷᱟᱹᱲᱤᱡ ᱫᱚ ᱵᱟᱭ ᱫᱟᱲᱮᱭᱟᱜ ᱠᱟᱱᱛᱮ ᱦᱚᱲ ᱠᱚ ᱵᱚᱫᱚᱞ ᱠᱮᱫ ᱠᱚᱣᱟ᱾ ᱚᱱᱟ ᱫᱚ ᱛᱤᱱᱟᱹᱜ ᱥᱟᱞ ᱨᱮ ᱛᱟᱦᱮᱸ ᱠᱟᱱᱟ? ᱚᱱᱟ ᱫᱚ ᱦᱩᱭᱩᱜᱼᱟ 69 ᱴᱩ 7, 69 ᱪᱮᱫ ᱪᱟᱸᱫᱚ ᱠᱚᱥᱮᱫ ᱯᱚᱨᱤᱠᱠᱷᱟ ᱦᱩᱭ ᱵᱟᱲᱟᱜ ᱜᱮᱭᱟ, ᱰᱤᱥᱮᱢᱵᱚᱨ ᱠᱚᱥᱮᱫ ᱥᱟᱫᱷᱟᱨᱚᱱᱛᱚ ᱦᱩᱭ ᱵᱟᱲᱟᱜᱼᱟ᱾ ᱟᱨ 70 ᱨᱮᱱᱟᱜ ᱯᱳᱭᱞᱳ ᱥᱮᱫ᱾ ᱟᱨ ᱟᱛᱳ ᱫᱤᱥᱚᱢ ᱠᱚᱨᱮᱱᱟᱜ ᱫᱤᱠᱩ ᱠᱞᱟᱵᱽ ᱠᱚᱫᱚ ᱚᱱᱮ ᱥᱟᱢᱟᱨ ᱨᱮᱜᱮ ᱢᱚᱴᱟᱢᱩᱴᱤ ᱠᱚ ᱤᱭᱟᱹᱭ ᱜᱮᱭᱟ, ᱢᱟᱨᱪ ᱮᱯᱨᱤᱞ ᱥᱮᱫ᱾ ᱟᱫᱚ ᱩᱱ ᱫᱷᱟᱹᱵᱤᱡ ᱫᱚ ᱯᱷᱟᱸᱠᱟ ᱜᱤᱭᱟᱹᱧ᱾ ᱟᱫᱚ ᱩᱱᱠᱩ ᱜᱟᱛᱮ ᱠᱤᱫᱤᱧ ᱠᱷᱟᱱ ᱚᱱᱟ ᱨᱳᱞ ᱧᱮᱞ ᱛᱮ ᱩᱱᱤ ᱴᱤᱪᱟᱨ ᱫᱚ, ᱢᱟᱨᱮ ᱴᱤᱪᱟᱨ, ᱦᱮᱸ, ᱢᱟᱱᱮ ᱫᱚᱢᱮ ᱠᱩᱥᱤᱭᱮᱱ ᱛᱮ, ᱦᱮᱸ, ᱪᱮᱴᱟᱜ ᱵᱟᱲᱟ ᱠᱤᱫᱤᱧᱟᱭ ᱫᱮᱭᱟ ᱠᱚ, ᱦᱮᱸ, ᱞᱟᱹᱭ ᱜᱟᱱᱚᱜᱼᱟ, ᱜᱟᱱᱚᱜᱼᱟ᱾ ᱟᱹᱰᱤ ᱠᱩᱥᱤᱧ ᱵᱩᱡᱷᱟᱹᱣ ᱠᱟᱫᱟ᱾ ᱟᱫᱚ ᱚᱱᱮ ᱡᱮ ᱥᱟᱨᱦᱟᱣ ᱤᱧ ᱧᱟᱢ ᱠᱮᱫ, ᱟᱫᱚ ᱚᱱᱟ ᱛᱟᱭᱚᱢ ᱢᱤᱫᱴᱟᱝ ᱜᱟᱭᱟᱱ ᱪᱮᱛᱟᱱ ᱨᱮᱫᱚ ᱤᱭᱟᱹ ᱦᱮᱡ ᱮᱱᱟ, ᱢᱚᱱᱮ ᱨᱮ ᱡᱳᱨ ᱦᱮᱡ ᱮᱱᱟ᱾ ᱡᱮ ᱤᱧ ᱫᱟᱲᱮᱭᱟᱜᱼᱟ᱾ ᱦᱮᱸ᱾ ᱢᱮᱱᱠᱷᱟᱱ ᱚᱱᱟ ᱫᱤᱠᱩ ᱠᱞᱟᱵᱽ ᱥᱟᱶ ᱠᱟᱹᱴᱤᱡ ᱡᱟᱹᱛ ᱛᱩᱞᱟᱹ ᱠᱚ ᱞᱟᱹᱭ ᱜᱮᱭᱟ ᱛᱚ, ᱚᱱᱟ ᱫᱚ ᱵᱟᱹᱧ ᱥᱟᱦᱟᱣ ᱫᱟᱲᱮᱭᱟᱜᱼᱟ᱾ ᱟᱪᱪᱷᱟ᱾ ᱚᱱᱟ ᱠᱷᱟᱹᱛᱤᱨ ᱛᱮ ᱩᱱᱠᱩ ᱴᱷᱮᱱ ᱠᱷᱚᱱ ᱫᱚᱧ ᱚᱪᱚᱜ ᱮᱱᱟ᱾ ᱛᱟᱨ ᱢᱟᱱᱮ ᱥᱟᱱᱛᱟᱲ ᱢᱟᱱᱮ ᱜᱮ ᱢᱤᱫᱴᱟᱝ ᱦᱤᱱ ᱢᱚᱱᱮᱛᱮ ᱧᱮᱞ ᱢᱮᱭᱟ ᱛᱚ, ᱦᱟᱱᱟ ᱱᱚᱣᱟ ᱠᱚ ᱮᱴᱟᱜ ᱮᱴᱟᱜ ᱠᱚ ᱠᱚᱢᱮᱱᱴ ᱵᱟᱲᱟ ᱠᱮᱫᱟ᱾ ᱦᱮᱸ, ᱥᱟᱱᱛᱟᱲ ᱜᱤᱫᱽᱨᱟᱹ, ᱦᱮᱸ, ᱱᱚᱣᱟ ᱠᱤ ᱫᱟᱲᱮᱭᱟᱜᱼᱟ? ᱢᱤᱫᱴᱟᱝ ᱡᱟᱦᱟᱸ ᱨᱮ ᱯᱨᱚᱯᱷᱮᱥᱟᱨ ᱮ ᱠᱚᱨᱟᱣ ᱞᱮᱫᱟ, ᱚᱸᱰᱮ ᱱᱩᱭᱮ ᱟᱹᱣᱨᱤ ᱠᱷᱚᱱ ᱜᱮ ᱚᱱᱠᱟ ᱠᱚᱢᱮᱱᱴ ᱫᱚᱠᱚ ᱠᱚᱢᱮᱱᱴ ᱵᱟᱲᱟ ᱞᱮᱫᱟ, ᱚᱱᱟ ᱠᱚᱫᱚᱧ ᱤᱧ ᱫᱚᱧ ᱟᱸᱡᱚᱢ ᱫᱚᱦᱚ ᱞᱮᱫᱟ᱾ ᱟᱫᱚ ᱡᱚᱠᱷᱚᱱ ᱦᱩᱭ ᱯᱩᱨᱟᱹᱣ ᱮᱱᱟ, ᱛᱟᱨᱯᱚᱨᱮ ᱟᱫᱚᱧ ᱢᱮᱛᱟ ᱠᱚ ᱠᱟᱱᱟ, ᱵᱟᱝ, ᱤᱧ ᱫᱚ ᱟᱫᱚ ᱟᱯᱮᱭᱟᱜ ᱠᱞᱟᱵᱽ ᱨᱮᱫᱚ ᱵᱟᱹᱧ ᱦᱤᱡᱩᱜᱼᱟ, ᱵᱟᱹᱧ ᱠᱚᱨᱟᱣᱟ᱾ ᱟᱨ ᱱᱚᱜᱼᱚᱭ ᱱᱚᱝᱠᱟ ᱢᱟᱱᱚᱥᱤᱠᱚᱛᱟ ᱯᱮ ᱪᱮᱫᱟᱜ ᱤᱧ ᱦᱤᱡᱩᱜᱼᱟ? ᱩᱱ ᱫᱚ ᱛᱤᱱᱟᱹᱜ ᱠᱞᱟᱥ ᱨᱮᱢ ᱯᱟᱲᱦᱟᱜ? ᱩᱱ ᱫᱚ ᱚᱱᱮᱧ ᱞᱟᱹᱭ ᱫᱚ, ᱦᱟᱭᱟᱨ ᱥᱮᱠᱮᱱᱰᱟᱨᱤ ᱯᱷᱟᱭᱱᱟᱞ ᱮᱢ ᱠᱟᱛᱮ, ᱦᱮᱸ, ᱡᱟ ᱜᱮᱯ ᱛᱟᱦᱮᱱᱟ᱾ ᱦᱳᱭ᱾ ᱟᱪᱪᱷᱟ᱾ ᱠᱚᱞᱮᱡᱽ ᱨᱮ ᱟᱹᱣᱨᱤᱧ ᱮᱰᱢᱤᱥᱚᱱ᱾ ᱟᱪᱪᱷᱟ᱾ ᱤᱱᱟᱹ ᱛᱟᱨᱯᱚᱨᱮ᱾ ᱛᱟᱦᱞᱮ ᱚᱞᱚᱜ ᱯᱟᱲᱦᱟᱜ ᱫᱚ ᱛᱤᱱᱟᱹᱜ? ᱚᱞᱚᱜ ᱯᱟᱲᱦᱟᱣ ᱫᱚ ᱱᱚᱰᱮ ᱠᱟᱞᱱᱟ ᱠᱚᱞᱮᱡᱽ ᱠᱷᱚᱱ ᱜᱨᱮᱡᱩᱭᱮᱴ᱾ ᱚᱱᱟ ᱦᱚᱸ ᱤᱧ ᱫᱚ ᱮᱠᱪᱩᱭᱮᱞᱤ ᱫᱚ ᱥᱟᱭᱮᱱᱥ ᱜᱨᱮᱡᱩᱭᱮᱴ ᱠᱟᱹᱱᱟᱹᱧ᱾ ᱟᱪᱪᱷᱟ᱾ ᱢᱮᱱᱠᱷᱟᱱ ᱥᱠᱩᱞ ᱨᱮᱫᱚ ᱟᱨᱴᱥ ᱮᱱᱰ ᱥᱟᱭᱮᱱᱥ ᱵᱟᱱᱟᱨ ᱜᱮ ᱵᱟᱨᱟᱵᱟᱨᱤᱧ ᱛᱟᱦᱮᱸ ᱠᱟᱱᱟ᱾ ᱟᱪᱪᱷᱟ᱾ ᱟᱫᱚ ᱥᱟᱭᱮᱱᱥ ᱥᱮᱫ ᱢᱤᱫᱴᱟᱝ ᱡᱚᱛᱚ ᱦᱚᱲᱟᱜ ᱜᱮ ᱞᱳᱵᱷ ᱞᱟᱞᱚᱪ ᱛᱟᱦᱮᱱᱟ ᱛᱚ᱾ ᱦᱮᱸ, ᱦᱮᱸ᱾ ᱚᱱᱟ ᱠᱷᱟᱹᱛᱤᱨ ᱛᱮ ᱤᱧ ᱫᱚ ᱥᱟᱭᱮᱱᱥ ᱥᱮᱫ ᱤᱧ ᱪᱟᱞᱟᱜᱼᱟ᱾ ᱟᱪᱪᱷᱟ᱾ ᱢᱮᱱᱠᱷᱟᱱ ᱟᱨᱴᱥ ᱨᱮᱱ ᱠᱚᱫᱚ ᱵᱟᱠᱚ ᱟᱲᱟᱜᱤᱧ ᱠᱟᱱ ᱛᱟᱦᱮᱸᱫ, ᱴᱤᱪᱟᱨ ᱠᱚ᱾ ᱵᱤᱥᱮᱥ ᱠᱟᱛᱮ ᱩᱱᱠᱩ ᱥᱚᱝᱥᱠᱨᱤᱛ ᱨᱮᱱ ᱫᱚ ᱛᱟᱦᱮᱸ ᱠᱟᱱᱟ, ᱥᱚᱝᱥᱠᱨᱤᱛ ᱨᱮᱱ ᱴᱤᱪᱟᱨ ᱠᱚ, ᱤᱭᱟᱹ ᱠᱚ, ᱱᱩᱠᱩ ᱠᱚ ᱵᱟᱠᱚ ᱟᱲᱟᱜᱤᱧ ᱠᱟᱱ ᱛᱟᱦᱮᱸᱫ᱾ ᱞᱟᱹᱭ ᱫᱟ, "ᱵᱟᱝ, ᱟᱢ ᱫᱚ ᱟᱨᱴᱥ ᱨᱮᱱ ᱜᱤᱫᱽᱨᱟᱹ ᱠᱟᱱᱟᱢ, ᱪᱮᱫᱟᱜ ᱥᱟᱭᱮᱱᱥ ᱮᱢ ᱪᱟᱞᱟᱜ ᱠᱟᱱᱟ?" ᱟᱪᱪᱷᱟ᱾ ᱟᱨ ᱥᱟᱭᱮᱱᱥ ᱨᱮᱱ ᱫᱚᱠᱚ ᱞᱟᱹᱭ ᱫᱟ, "ᱦᱮᱸ, ᱵᱟᱠᱤ ᱥᱟᱭᱮᱱᱥ ᱦᱚᱸᱛᱚ ᱵᱷᱟᱜᱮ ᱜᱮᱭᱟ᱾" ᱵᱷᱟᱜᱮᱭᱟ᱾ ᱟᱫᱚ ᱡᱟᱭᱦᱳᱠ, ᱚᱱᱟ ᱥᱟᱭᱮᱱᱥ ᱜᱤᱧ ᱦᱟᱛᱟᱣ ᱠᱤᱫᱤᱧ᱾ ᱢᱮᱱᱠᱷᱟᱱ ᱟᱨᱴᱥ ᱪᱮᱛᱟᱱ ᱨᱮᱫᱚ ᱤᱧ ᱫᱚ ᱜᱤᱫᱽᱨᱟᱹ ᱵᱤᱫᱟᱹᱞ ᱠᱷᱚᱱ ᱜᱮ ᱢᱤᱫᱴᱟᱝ ᱤᱭᱟᱹ ᱫᱚ ᱛᱟᱦᱮᱸ ᱠᱟᱱ ᱛᱤᱧᱟ᱾ ᱛᱟᱦᱞᱮ ᱱᱤᱛᱚᱜ ᱫᱚ ᱪᱮᱫ ᱮᱢ ᱪᱤᱠᱟᱹᱭᱮᱫᱟ? ᱱᱤᱛᱚᱜ ᱫᱚ ᱟᱫᱚ ᱪᱮᱫ, ᱤᱧ 15 ᱵᱚᱪᱷᱚᱨ ᱞᱟᱹᱭ ᱞᱮᱠᱷᱟᱱ ᱫᱚ ᱡᱤᱨᱟᱹᱣ ᱠᱟᱹᱱᱟᱹᱧ ᱪᱟᱹᱠᱨᱤ ᱠᱷᱚᱱ᱾ ᱪᱟᱹᱠᱨᱤ ᱫᱚ ᱪᱮᱫ ᱨᱮ ᱛᱟᱦᱮᱸ ᱠᱟᱱᱟ? ᱪᱟᱹᱠᱨᱤ ᱫᱚ ᱛᱟᱦᱮᱸ ᱠᱟᱱᱟ, ᱯᱳᱭᱞᱳ ᱫᱚ ᱤᱧ ᱫᱚ ᱮᱡᱤ ᱵᱮᱝᱜᱚᱞ ᱨᱮᱧ ᱪᱟᱹᱠᱨᱤ ᱠᱟᱱ ᱛᱟᱦᱮᱸᱫ᱾ ᱟᱪᱪᱷᱟ᱾ ᱚᱸᱰᱮ 3-4 ᱥᱮᱨᱢᱟ ᱪᱟᱹᱠᱨᱤ ᱛᱟᱭᱚᱢ ᱫᱚ ᱵᱮᱴᱟᱨ ᱟᱨᱚ ᱪᱟᱱᱥ ᱯᱟᱸᱡᱟ ᱪᱟᱞᱟᱣ ᱠᱟᱛᱮ ᱵᱮᱝᱠ ᱨᱤᱧ ᱮᱯᱞᱟᱭ ᱞᱮᱫᱟ᱾ ᱵᱮᱝᱠ ᱨᱮ ᱧᱟᱢ ᱠᱤᱫᱟᱹᱧ᱾ ᱟᱫᱚ ᱚᱸᱰᱮ ᱠᱷᱚᱱ ᱫᱚᱧ ᱩᱪᱟᱹᱲ ᱮᱱᱟ᱾ ᱟᱫᱚ ᱵᱮᱝᱠ, ᱢᱟᱱᱮ ᱥᱮᱱᱴᱨᱟᱞ ᱵᱮᱝᱠ ᱨᱤᱧ ᱩᱪᱟᱹᱲ ᱮᱱᱟ᱾ ᱚᱱᱟ 2 ᱪᱟᱸᱫᱚ ᱯᱚᱨ ᱜᱮ ᱨᱤᱡᱟᱨᱵᱷ ᱵᱮᱝᱠ ᱨᱮᱱᱟᱜ ᱦᱚᱸ ᱤᱭᱟᱹ ᱦᱮᱡ ᱮᱱᱟ᱾ ᱟᱫᱚ ᱠᱚ ᱢᱤᱛᱟᱹᱧ ᱠᱟᱱᱟ, ᱢᱟᱱᱮ ᱥᱮᱱᱴᱨᱟᱞ ᱵᱮᱝᱠ ᱥᱴᱟᱯ ᱜᱮᱠᱚ ᱢᱤᱛᱟᱹᱧ ᱠᱟᱱᱟ, "ᱨᱤᱡᱟᱨᱵᱷ ᱵᱮᱝᱠ ᱫᱚ ᱵᱳᱨᱤᱝ ᱠᱟᱹᱢᱤ ᱠᱟᱱᱟ, ᱥᱟᱨᱟ ᱡᱤᱵᱚᱱ ᱦᱚᱭᱛᱳ ᱱᱳᱴ ᱞᱮᱠᱷᱟ ᱦᱩᱭᱩᱜ ᱛᱟᱢᱟ, ᱚᱸᱰᱮ ᱫᱚ ᱟᱞᱚᱢ ᱪᱟᱞᱟᱜᱼᱟ᱾ ᱱᱚᱸᱰᱮ ᱫᱚ ᱡᱮᱢᱚᱱ ᱩᱱᱠᱩ ᱠᱷᱚᱱ ᱠᱤᱪᱷᱩ ᱥᱮᱞᱟᱨᱤ ᱠᱚᱢᱟ, ᱛᱮᱢᱱᱤ ᱱᱚᱸᱰᱮ ᱫᱚ ᱯᱨᱚᱢᱳᱥᱚᱱ ᱢᱮᱱᱟᱜᱼᱟ, ᱚᱸᱰᱮ ᱫᱚ ᱯᱨᱚᱢᱳᱥᱚᱱ ᱫᱚ ᱵᱟᱹᱱᱩᱜᱼᱟ, ᱢᱮᱱ ᱠᱞᱟᱨᱤᱠᱟᱞ ᱛᱮᱜᱮ ᱛᱤᱱᱟᱹᱜ ᱮᱢ ᱥᱮᱱ ᱫᱟᱲᱮᱭᱟᱜᱼᱟ, ᱥᱮᱱ ᱫᱟᱲᱮᱭᱟᱜ ᱟᱢ᱾ ᱦᱮᱸ, ᱦᱚᱭᱛᱳ ᱞᱟᱥᱴ ᱢᱳᱢᱮᱱᱴ ᱨᱮ ᱢᱤᱫ ᱵᱟᱨ ᱥᱮᱨᱢᱟ ᱛᱟᱦᱮᱱ ᱛᱮ ᱯᱨᱚᱢᱳᱥᱚᱱ ᱮᱢ ᱧᱟᱢ ᱠᱮᱫ ᱠᱷᱟᱱ ᱧᱟᱢ᱾" ᱟᱫᱚ ᱚᱱᱟᱛᱮ ᱥᱮᱱᱴᱨᱟᱞ ᱵᱮᱝᱠ ᱨᱮᱜᱤᱧ ᱛᱟᱦᱮᱸᱭᱮᱱᱟ᱾ ᱟᱫᱚ ᱫᱟᱫᱟᱧ ᱠᱩᱞᱤᱭᱮᱭᱟ, ᱛᱟᱦᱞᱮ ᱚᱞ ᱵᱮᱞ ᱫᱚ ᱛᱤᱱᱟᱹᱜ ᱥᱟᱞ ᱠᱷᱚᱱᱟᱜ ᱢᱟᱱᱮᱢ ᱟᱨᱟᱢᱵᱚ ᱠᱮᱫᱟ ᱟᱨ ᱪᱮᱫ ᱪᱮᱫ ᱠᱟᱹᱦᱱᱤ ᱠᱚ ᱥᱮ ᱪᱮᱫ ᱪᱮᱫ ᱜᱟᱭᱟᱱ ᱠᱚᱢ ᱚᱞ ᱠᱟᱫᱟ, ᱠᱟᱹᱴᱤᱡ ᱡᱩᱫᱤᱢ ᱞᱟᱹᱭ ᱥᱚᱫᱚᱨ ᱠᱮᱭᱟ? ᱤᱧ ᱫᱚ ᱚᱱᱮ ᱡᱮ ᱢᱤᱫᱴᱟᱝ ᱢᱚᱱᱮᱨᱮ ᱤᱭᱟᱹ ᱦᱮᱡ ᱟᱹᱫᱤᱧ, ᱠᱚᱢᱯᱤᱴᱤᱥᱚᱱ ᱦᱮᱡ ᱟᱹᱫᱤᱧ, ᱫᱤᱠᱩ ᱱᱚᱝᱠᱟ ᱟᱵᱚ ᱢᱟᱱᱮ ᱠᱟᱹᱴᱤᱡ ᱱᱚᱡᱚᱨ ᱛᱮᱠᱚ ᱧᱮᱞ ᱵᱚᱱᱟ᱾ ᱧᱮᱞ ᱵᱚᱱᱟ, ᱦᱮᱸ᱾ ᱟᱨ ᱩᱱᱠᱩᱣᱟᱜ ᱚᱞ ᱜᱮ ᱟᱵᱚ ᱴᱨᱟᱱᱥᱞᱮᱴ ᱵᱟᱲᱟ ᱠᱟᱛᱮ ᱠᱚ ᱩᱫᱩᱜ ᱛᱟᱦᱮᱸᱫ᱾ ᱟᱫᱚ ᱤᱧ ᱦᱚᱸ ᱢᱤᱫ ᱵᱟᱨ ᱫᱚᱠᱚ ᱴᱨᱟᱱᱥᱞᱮᱴ ᱦᱚᱪᱚ ᱟᱠᱟᱫᱤᱧᱟ᱾ ᱟᱪᱪᱷᱟ᱾ ᱟᱞᱮᱨᱮᱱ ᱠᱚᱲᱟ ᱠᱚ ᱟᱨᱠᱤ᱾ ᱵᱟᱝᱞᱟ ᱠᱷᱚᱱᱤᱧ ᱴᱨᱟᱱᱥᱞᱮᱴ ᱟᱠᱟᱫ ᱠᱚᱣᱟ᱾ ᱟᱫᱚ ᱢᱤᱫᱴᱟᱝ ᱴᱨᱟᱱᱥᱞᱮᱴ ᱯᱩᱛᱷᱤ ᱫᱚ ᱯᱳᱭᱞᱳ ᱡᱚᱠᱷᱚᱱ ᱠᱞᱟᱵᱽ ᱞᱮ ᱮᱦᱚᱵ ᱠᱮᱫᱟ, ᱩᱱ ᱡᱚᱠᱷᱚᱡ ᱩᱱᱠᱩ ᱥᱟᱶ ᱠᱚᱢᱯᱤᱴᱤᱥᱚᱱ ᱞᱟᱹᱜᱤᱫ ᱛᱮᱜᱮ ᱟᱞᱮ ᱞᱮ ᱩᱫᱩᱜ ᱵᱤᱰᱟᱹᱣ ᱠᱮᱫᱟ᱾ ᱚᱱᱟ ᱫᱚ ᱚᱱᱮ ᱮᱠᱴᱤ ᱯᱚᱭᱥᱟ ᱛᱟᱦᱮᱸ ᱠᱟᱱᱟ, ᱵᱷᱳᱭᱨᱚᱵ ᱜᱟᱝᱜᱩᱞᱤᱭᱟᱜ ᱮᱠᱴᱤ ᱯᱚᱭᱥᱟ, ᱚᱱᱟ ᱫᱤᱠᱩ ᱠᱞᱟᱵᱽ ᱨᱮᱠᱚ ᱠᱚᱨᱟᱣ ᱠᱟᱫᱟ᱾ ᱟᱫᱚ ᱫᱚᱥᱟᱨ ᱤᱭᱟᱹ ᱨᱮᱜᱮ, ᱥᱤᱡᱤᱱ ᱨᱮᱜᱮ ᱟᱞᱮ ᱞᱮ ᱪᱤᱠᱟᱹ ᱠᱮᱫᱟ, ᱤᱱᱟᱹᱜᱮ ᱴᱨᱟᱱᱥᱞᱮᱴ ᱠᱟᱛᱮ ᱩᱫᱩᱜ ᱟᱠᱚᱣᱟᱞᱮ ᱡᱮ ᱟᱯᱮ ᱟᱹᱰᱤ ᱡᱳᱨ ᱦᱮᱨᱮᱞ ᱯᱮ ᱢᱚᱱᱮᱭᱟ, ᱴᱷᱤᱠ ᱜᱮᱭᱟ, ᱤᱧᱤᱧ ᱩᱫᱩᱜ ᱟᱯᱮᱭᱟ᱾ ᱟᱪᱪᱷᱟ᱾ ᱢᱤᱫᱴᱟᱝ ᱡᱮᱫ ᱢᱚᱱᱮ᱾ ᱡᱮᱫ, ᱢᱚᱱᱮᱨᱮ ᱡᱳᱨ᱾ ᱦᱮᱸ᱾ ᱟᱫᱚ ᱩᱱᱠᱩᱣᱟᱜ ᱢᱟᱧ ᱧᱮᱞ ᱟᱠᱟᱫ ᱜᱮ, ᱚᱠᱚᱭ ᱚᱠᱟ ᱞᱮᱠᱟ ᱨᱳᱞ ᱴᱳᱞ ᱠᱚ ᱡᱚᱛᱚᱧ ᱧᱮᱞ ᱟᱠᱟᱫᱟ᱾ ᱟᱨ ᱚᱯᱮᱨᱟ ᱠᱚᱣᱟᱜ ᱨᱳᱞ ᱦᱚᱧ ᱧᱮᱞ ᱟᱠᱟᱫᱟ᱾ ᱩᱱ ᱫᱚ ᱨᱟᱹᱥᱠᱟᱹ ᱛᱟᱦᱮᱸ ᱠᱟᱱᱟ, ᱜᱚᱴᱟ ᱜᱮ ᱚᱯᱮᱨᱟ ᱠᱚ ᱦᱤᱡᱩᱜ ᱛᱟᱦᱮᱸᱫ ᱠᱳᱞᱠᱟᱛᱟ ᱨᱮᱱᱟᱜ᱾ ᱦᱮᱸ, ᱦᱮᱸ᱾ ᱦᱮᱸ, ᱧᱮᱞ ᱵᱟᱲᱟ ᱦᱩᱭᱩᱜ ᱛᱟᱦᱮᱸᱫ᱾ ᱟᱫᱚ ᱮᱠᱴᱤ ᱯᱚᱭᱥᱟ ᱫᱚ ᱤᱧ ᱧᱮᱞ ᱞᱮᱫᱟᱹᱧ᱾ ᱟᱵᱟᱨ ᱟᱛᱳ ᱨᱮᱠᱚ ᱠᱚᱨᱟᱣ ᱠᱮᱫᱟ ᱮᱢᱮᱪᱟᱨ ᱜᱨᱩᱯ, ᱩᱱᱠᱩᱣᱟᱜ ᱦᱚᱸᱧ ᱧᱮᱞ ᱠᱮᱫᱟ᱾ ᱟᱫᱚ ᱚᱱᱟ ᱢᱤᱫᱴᱟᱝ ᱢᱚᱱᱮᱨᱮ ᱡᱮᱫ ᱛᱟᱦᱮᱸ ᱠᱟᱱᱟ, ᱤᱧ ᱫᱚ ᱴᱷᱤᱠ ᱜᱮᱭᱟ, ᱟᱯᱮ ᱜᱮᱯᱮ ᱫᱟᱲᱮᱭᱟᱜᱼᱟ, ᱧᱮᱞ ᱯᱮ ᱦᱟᱸᱜ ᱠᱷᱟᱱᱤᱧ ᱩᱫᱩᱜ ᱟᱯᱮ ᱠᱟᱱᱟ᱾ ᱚᱱᱟ ᱴᱨᱟᱱᱥᱞᱮᱴ ᱦᱩᱭ ᱮᱱᱟ᱾ ᱴᱨᱟᱱᱥᱞᱮᱴ ᱠᱟᱛᱮ ᱟᱫᱚ ᱯᱞᱮᱭᱟᱨ ᱠᱚᱞᱮ ᱡᱚᱴᱟᱣ ᱠᱮᱫ ᱠᱚᱣᱟ, ᱚᱠᱚᱭ ᱚᱠᱟ ᱞᱮᱠᱟ ᱠᱚ ᱜᱟᱱᱟ ᱵᱟᱝ ᱠᱚ ᱜᱟᱱᱟ, ᱚᱱᱠᱟ ᱠᱤᱪᱷᱩ ᱠᱤᱪᱷᱩ ᱟᱛᱳ ᱠᱷᱚᱱ ᱠᱟᱞᱮᱠᱴ ᱦᱚᱸ ᱦᱩᱭᱱᱟ᱾ ᱟᱫᱚ ᱢᱤᱫᱴᱟᱝ ᱡᱳᱣᱛᱷᱚ ᱠᱞᱟᱵᱽ ᱜᱮ ᱵᱮᱱᱟᱣ ᱮᱱᱟ᱾ ᱚᱱᱟ ᱫᱚ ᱟᱞᱮ ᱫᱚᱞᱮ ᱧᱩᱛᱩᱢ ᱟᱫᱟ ᱵᱚᱨᱫᱷᱚᱢᱟᱱ ᱟᱹᱫᱤᱵᱟᱹᱥᱤ ᱨᱤᱠᱨᱤᱭᱮᱥᱚᱱ ᱠᱞᱟᱵᱽ᱾ ᱟᱫᱚ ᱚᱱᱟ ᱨᱮᱜᱮ ᱯᱳᱭᱞᱳ ᱚᱱᱟ ᱤᱭᱟᱹ ᱞᱮᱠᱟ ᱟᱨᱠᱤ, ᱟᱯᱱᱟᱨᱟᱜ ᱮᱠᱥᱯᱤᱨᱤᱭᱮᱱᱥ ᱧᱟᱢ ᱞᱟᱹᱜᱤᱫ ᱚᱱᱟ ᱮᱠᱴᱤ ᱯᱚᱭᱥᱟ ᱜᱮᱞᱮ ᱥᱴᱮᱡ ᱠᱮᱫᱟ᱾ ᱟᱪᱪᱷᱟ᱾ ᱟᱫᱚ ᱚᱱᱟ ᱫᱤᱠᱩ ᱠᱞᱟᱵᱽ ᱛᱚ ᱵᱩᱡᱽ ᱫᱟᱠᱚ ᱡᱮ ᱱᱚᱝᱠᱟ ᱟᱵᱚ ᱥᱟᱶ ᱠᱚᱢᱯᱤᱴᱤᱥᱚᱱ ᱠᱟᱛᱮ ᱚᱞ ᱮᱫᱟᱭ, ᱩᱫᱩᱜ ᱦᱚᱪᱚᱭᱮᱫᱟᱭ, ᱡᱷᱟᱹᱲᱤᱭᱟᱹ ᱠᱚ ᱦᱮᱡ ᱞᱮᱱᱟ, ᱧᱮᱧᱮᱞ ᱠᱚ ᱦᱮᱡ ᱞᱮᱱᱟ, ᱫᱮᱠᱷᱮ ᱵᱷᱟᱞᱟ ᱪᱮᱫ ᱞᱮᱠᱟᱭ ᱩᱫᱩᱜ ᱠᱟᱫᱟ, ᱪᱮᱫ ᱞᱮᱠᱟᱭ ᱚᱞ ᱟᱠᱟᱫᱟ᱾ ᱟᱫᱚ ᱧᱮᱞ ᱠᱟᱛᱮ ᱛᱚ ᱥᱟᱹᱨᱤ ᱜᱮᱠᱚ ᱚᱵᱟᱠ ᱮᱱᱟ᱾ ᱠᱟᱨᱚᱱ ᱚᱱᱠᱟᱜᱮ ᱯᱞᱮᱭᱟᱨ ᱠᱚᱞᱮ ᱧᱟᱢ ᱡᱚᱴᱟᱣ ᱠᱮᱫ ᱠᱚᱣᱟ, ᱡᱟᱦᱟᱸ ᱫᱚ ᱟᱠᱚ ᱠᱷᱚᱱ ᱦᱚᱸᱠᱚ ᱥᱚᱨᱮᱥ ᱮᱱᱟ᱾ ᱱᱚᱝᱠᱟ ᱠᱤᱪᱷᱩ ᱡᱟᱦᱟᱸᱭ ᱠᱚ ᱮᱠᱴᱤ ᱯᱚᱭᱥᱟ ᱠᱚ ᱧᱮᱞ ᱟᱠᱟᱫᱟ, ᱚᱱᱟᱨᱮ ᱢᱤᱫᱴᱟᱝ ᱱᱚᱱ ᱵᱮᱝᱜᱚᱞᱤᱭᱟᱜ ᱨᱳᱞ ᱛᱟᱦᱮᱸ ᱠᱟᱱᱟ, ᱦᱮᱸ, ᱢᱟᱲᱣᱟᱨᱤᱭᱟ᱾ ᱟᱪᱪᱷᱟ, ᱮᱠᱴᱤ ᱯᱚᱭᱥᱟ ᱫᱚ ᱚᱱᱟ ᱫᱚ ᱵᱳᱭ ᱠᱟᱱᱟ ᱥᱮ ᱪᱮᱫ? ᱦᱮᱸ, ᱦᱮᱸ? ᱰᱨᱟᱢᱟ ᱯᱩᱛᱷᱤ ᱠᱟᱱᱟ ᱫᱤᱠᱩᱣᱟᱜ᱾ ᱫᱤᱠᱩ? ᱦᱮᱸ᱾ ᱚ, ᱟᱪᱪᱷᱟ᱾ ᱟᱨ ᱱᱚᱣᱟ ᱧᱩᱛᱩᱢᱟᱱ ᱯᱩᱛᱷᱤ ᱠᱟᱱᱟ᱾ ᱦᱮᱸ᱾ ᱢᱟᱱᱮ ᱯᱟᱹᱦᱤᱞ ᱡᱮᱢᱚᱱ ᱥᱚᱱᱟᱭ ᱰᱤᱜᱤ ᱠᱚ ᱧᱩᱢ ᱵᱟᱲᱟᱭ ᱛᱟᱦᱮᱸᱫ, ᱦᱮᱸ᱾ ᱩᱱᱤ ᱚᱱᱟ ᱨᱮᱱᱟᱜ ᱜᱮ ᱯᱨᱟᱭ ᱱᱚᱣᱟ ᱫᱚ ᱥᱳᱥᱟᱞ ᱤᱭᱟᱹ ᱠᱟᱱᱟ, ᱚᱱᱟ ᱥᱴᱮᱱᱰᱟᱨᱰ ᱨᱮᱱᱟᱜ ᱯᱩᱛᱷᱤ ᱠᱟᱱᱟ᱾ ᱚᱱᱠᱟ ᱵᱩᱡᱽ ᱠᱮᱫᱟᱢ? ᱫᱚᱢᱮ ᱧᱩᱛᱩᱢ ᱛᱟᱦᱮᱸ ᱠᱟᱱᱟ᱾ ᱟᱪᱪᱷᱟ᱾ ᱟᱫᱚ ᱚᱱᱟ ᱯᱩᱛᱷᱤ ᱩᱫᱩᱜ ᱪᱟᱞᱟᱣ ᱠᱟᱛᱮ ᱜᱮ ᱚᱱᱠᱟ ᱠᱞᱟᱵᱽ ᱦᱚᱸ ᱛᱮᱭᱟᱨ ᱮᱱᱟ, ᱟᱨ ᱤᱭᱟᱹ ᱦᱚᱸ ᱩᱱᱠᱩ ᱥᱟᱶ ᱠᱚᱢᱯᱤᱴᱤᱥᱚᱱ ᱠᱟᱛᱮ ᱢᱚᱴᱟᱢᱩᱴᱤ ᱫᱚ ᱢᱤᱫᱴᱟᱝ ᱤᱭᱟᱹ ᱧᱟᱢ ᱮᱱᱟ, ᱨᱟᱹᱥᱠᱟᱹ ᱧᱟᱢ ᱮᱱᱟ ᱡᱮ ᱜᱟᱱ ᱟᱵᱚ᱾ ᱟᱫᱚ ᱚᱱᱟ ᱯᱚᱨ ᱜᱮ ᱢᱳᱣᱞᱤᱠ ᱨᱚᱪᱚᱱᱟ ᱵᱚᱦᱚᱜ ᱨᱮ ᱟᱹᱪᱩᱨᱮᱱᱟ ᱡᱮ ᱢᱳᱣᱞᱤᱠ ᱱᱤᱡᱮᱛᱮ ᱚᱞ ᱦᱩᱭᱩᱜᱼᱟ᱾ ᱟᱪᱪᱷᱟ᱾ ᱱᱤᱡᱮᱛᱮ ᱚᱞ ᱦᱩᱭᱩᱜᱼᱟ, ᱱᱤᱡᱮᱨᱟᱜ ᱯᱟᱹᱨᱥᱤ ᱛᱮ, ᱱᱤᱡᱮᱨᱟᱜ ᱤᱭᱟᱹᱛᱮ᱾ ᱟᱫᱚ 69 ᱨᱮ ᱤᱭᱟᱹ ᱥᱠᱩᱞ ᱠᱷᱚᱱ ᱩᱰᱩᱠ ᱠᱟᱛᱮ 72 ᱨᱮ ᱵᱤᱮᱥᱥᱤ ᱮᱢ ᱦᱩᱭᱱᱟ᱾ ᱟᱫᱚ ᱩᱱ ᱡᱚᱠᱷᱚᱡ ᱫᱚ ᱠᱟᱹᱴᱤᱡ ᱥᱴᱩᱰᱮᱱᱴ ᱟᱱᱨᱮᱥᱴ ᱛᱟᱦᱮᱸ ᱠᱟᱱᱟ ᱜᱚᱴᱟ ᱜᱮ᱾ ᱟᱫᱚ ᱚᱱᱟ ᱰᱟᱢᱟᱰᱳᱞ ᱵᱷᱤᱛᱨᱤ ᱨᱮᱜᱮ ᱯᱷᱟᱭᱱᱟᱞ ᱫᱚᱞᱮ ᱮᱢ ᱠᱮᱫᱟ᱾ ᱟᱫᱚ ᱨᱮᱡᱟᱞᱴ ᱩᱰᱩᱠ ᱩᱰᱩᱠ ᱛᱮᱜᱮ 73 ᱯᱨᱟᱭ ᱢᱟᱨᱪ ᱥᱮᱫ ᱪᱟᱞᱟᱣ ᱮᱱᱟ᱾ ᱤᱧ ᱫᱚ ᱚᱱᱟ ᱞᱟᱦᱟ ᱨᱮᱜᱮ ᱞᱳᱣᱟᱨ ᱰᱤᱵᱷᱤᱥᱚᱱ ᱠᱞᱟᱨᱠ ᱞᱟᱹᱜᱤᱫ ᱮᱡᱤ ᱵᱮᱝᱜᱚᱞ ᱨᱤᱧ ᱮᱯᱞᱟᱭ ᱠᱮᱫᱟ᱾ ᱠᱟᱨᱚᱱ ᱚᱸᱰᱮ ᱤᱧ ᱠᱷᱚᱱ ᱤᱭᱟᱹ ᱢᱟᱨᱟᱝ ᱵᱚᱭᱦᱟᱭ ᱛᱟᱦᱮᱸ ᱠᱟᱱᱟ, ᱵᱳᱭᱫᱚᱱᱟᱛᱷ ᱴᱩᱰᱩ᱾ ᱟᱫᱚ ᱵᱷᱤᱛᱨᱤ ᱨᱮᱱᱟᱜ ᱱᱳᱴᱤᱯᱷᱤᱠᱮᱥᱚᱱ ᱛᱮᱜᱮ ᱵᱟᱲᱟᱭ ᱧᱟᱢ ᱮᱱᱟ, ᱭᱟ ᱫᱟᱫᱟ ᱦᱚᱸᱭ ᱞᱟᱹᱭ ᱵᱟᱲᱟᱣᱟᱫ ᱠᱚᱣᱟ, ᱭᱟ ᱡᱟᱦᱟᱸᱭ ᱯᱮ ᱮᱯᱞᱟᱭ ᱠᱷᱟᱱ ᱮᱡᱤ ᱵᱮᱝᱜᱚᱞ ᱨᱮ ᱱᱚᱝᱠᱟ ᱦᱚᱲ ᱠᱚ ᱦᱟᱛᱟᱣᱮᱫ ᱠᱚᱣᱟ᱾ ᱯᱮᱯᱟᱨ ᱠᱚᱨᱮ ᱫᱚ ᱵᱟᱝ ᱩᱰᱩᱠ ᱠᱟᱱᱟ, ᱚᱱᱟ ᱫᱚ ᱵᱷᱤᱛᱨᱤ ᱨᱮᱱᱟᱜ ᱱᱳᱴᱤᱯᱷᱤᱠᱮᱥᱚᱱ, ᱚᱯᱷᱤᱥ ᱨᱮᱱᱟᱜ᱾ ᱟᱫᱚ ᱟᱡ ᱫᱚ ᱢᱚᱴᱟᱢᱩᱴᱤ ᱚᱱᱛᱮ ᱫᱚ ᱜᱚᱴᱟ ᱜᱮᱠᱚ ᱵᱟᱲᱟᱭᱟ, ᱡᱚᱠᱷᱚᱱ ᱟᱫᱚ ᱞᱟᱹᱭ ᱵᱟᱲᱟᱣᱟᱫ ᱠᱚᱣᱟᱭ ᱡᱮ ᱚᱠᱚᱭ ᱠᱚᱯᱮ ᱮᱯᱞᱟᱭᱟ ᱱᱚᱝᱠᱟ, ᱟᱞᱮ ᱚᱯᱷᱤᱥ ᱨᱮᱱᱟᱜ ᱱᱳᱴᱤᱯᱷᱤᱠᱮᱥᱚᱱ ᱩᱰᱩᱠ ᱠᱟᱱᱟ᱾ ᱟᱫᱚ ᱤᱧ ᱫᱚ ᱵᱷᱤᱛᱨᱤ ᱵᱷᱤᱛᱨᱤ ᱛᱤᱧ ᱮᱯᱞᱟᱭ ᱠᱮᱫᱟ᱾ ᱟᱫᱚ ᱦᱟᱸᱰᱮ ᱮᱯᱞᱤᱠᱮᱥᱚᱱ ᱠᱚ ᱧᱮᱞ ᱮᱫᱟ ᱤᱧᱟᱹᱜ ᱧᱩᱛᱩᱢ᱾ ᱦᱮᱸ, ᱫᱟᱫᱟ ᱜᱮ ᱢᱤᱛᱟᱹᱧ ᱠᱟᱱᱟᱭ, "ᱪᱮᱫ ᱪᱟᱹᱠᱨᱤ ᱜᱮᱢ ᱢᱚᱱᱮᱭᱟᱜ ᱠᱟᱱᱟ ᱥᱮ ᱪᱮᱫ?" ᱦᱮᱸ, ᱦᱮᱸ᱾ ᱟᱫᱚᱧ ᱞᱟᱹᱭᱫᱟ, "ᱪᱮᱫ ᱧᱟᱢ ᱠᱷᱟᱱᱤᱧ ᱵᱚᱞᱚᱱᱟᱹᱧ᱾" ᱟᱫᱚ ᱞᱟᱹᱭᱫᱟ, "ᱱᱚᱣᱟ ᱫᱚ ᱠᱤᱱᱛᱩ ᱞᱳᱣᱟᱨ ᱰᱤᱵᱷᱤᱥᱚᱱ ᱠᱟᱱᱟ᱾ ᱦᱮᱸ, ᱟᱢ ᱵᱤᱮ ᱫᱚ ᱟᱹᱣᱨᱤᱢ ᱯᱟᱥᱟ, ᱢᱟᱱᱮ ᱜᱨᱮᱡᱩᱭᱮᱴ ᱫᱚ ᱟᱹᱣᱨᱤ, ᱰᱤᱜᱽᱨᱤ ᱟᱹᱣᱨᱤᱢ ᱧᱟᱢᱟ᱾ ᱦᱮᱸ, ᱛᱟᱦᱞᱮ ᱮᱞᱰᱤ ᱨᱮᱢ ᱵᱚᱞᱚᱱᱟ?" ᱟᱨ ᱞᱟᱹᱭᱫᱟᱹᱧ, "ᱵᱚᱞᱚ ᱦᱟᱛᱟᱲᱚᱜ ᱟᱹᱧ, ᱯᱚᱨᱮᱛᱮ ᱟᱵᱟᱨ ᱵᱚᱨᱚᱝ ᱪᱮᱛᱟᱱ ᱥᱮᱫ ᱧᱮᱞ ᱦᱩᱭᱩᱜᱼᱟ᱾" ᱚᱱᱮ ᱮᱞᱰᱤ ᱞᱮᱠᱟᱛᱮ ᱤᱭᱟᱹ ᱨᱮᱫᱚᱧ ᱵᱚᱞᱚᱭᱮᱱᱟ, ᱮᱡᱤ ᱵᱮᱝᱜᱚᱞ ᱨᱮᱫᱚ᱾ ᱛᱟᱨᱯᱚᱨ ᱮᱴᱟᱜᱟᱜ ᱚᱸᱰᱮ ᱠᱷᱚᱱ ᱜᱮ ᱮᱦᱚᱵ ᱦᱩᱭᱱᱟ ᱥᱮᱸᱫᱽᱨᱟ᱾ ᱦᱮᱸ, ᱟᱫᱚ ᱦᱟᱸᱰᱮ ᱱᱟᱰᱮ ᱜᱚᱴᱟ ᱜᱮ ᱮᱯᱞᱟᱭ ᱵᱟᱲᱟ ᱦᱩᱭᱱᱟ᱾ ᱮᱭᱟᱨ ᱤᱱᱰᱤᱭᱟ ᱨᱮᱱᱟᱜ ᱢᱤᱫᱴᱟᱝ ᱮᱯᱞᱟᱭ ᱦᱩᱭ ᱞᱮᱱᱟ᱾ ᱦᱮᱸ, ᱩᱱ ᱫᱚ ᱚᱞᱨᱮᱰᱤ ᱜᱨᱮᱡᱩᱭᱮᱥᱚᱱ ᱥᱟᱨᱴᱤᱯᱷᱤᱠᱮᱴ ᱠᱚᱧ ᱧᱟᱢ ᱟᱠᱟᱫᱟ᱾ ᱜᱨᱮᱡᱩᱭᱮᱥᱚᱱ ᱫᱚ ᱛᱤᱱᱟᱹᱜ ᱥᱟᱞ ᱨᱮ? ᱚᱱᱟ 73᱾ 73᱾ ᱟᱫᱚ ᱩᱱ ᱫᱚ ᱚᱱᱮ ᱜᱨᱮᱡᱩᱭᱮᱥᱚᱱ ᱥᱟᱨᱴᱤᱯᱷᱤᱠᱮᱴ ᱧᱟᱢ ᱛᱟᱭᱚᱢ ᱫᱚ ᱟᱫᱚ ᱵᱮᱴᱟᱨ ᱪᱟᱱᱥ ᱯᱟᱸᱡᱟ ᱦᱩᱭᱩᱜ ᱠᱟᱱᱟ᱾ ᱮᱭᱟᱨ ᱤᱱᱰᱤᱭᱟ ᱨᱮ ᱮᱯᱞᱟᱭ ᱦᱩᱭ ᱞᱮᱱᱟ ᱴᱨᱟᱯᱷᱤᱠ ᱮᱥᱤᱥᱴᱮᱱᱴ, ᱛᱟᱨᱯᱚᱨᱮ ᱨᱤᱡᱟᱨᱵᱷ ᱵᱮᱝᱠ ᱨᱮ ᱮᱯᱞᱟᱭ ᱦᱩᱭ ᱞᱮᱱᱟ, ᱦᱮᱸ, ᱮᱡᱤ ᱨᱮᱜᱮ ᱚᱰᱤᱴᱟᱨᱥᱤᱯ ᱞᱟᱹᱜᱤᱫ ᱮᱯᱞᱟᱭ ᱦᱩᱭ ᱞᱮᱱᱟ᱾ ᱦᱮᱸ, ᱱᱚᱜᱼᱚᱭ ᱱᱚᱝᱠᱟ ᱢᱤᱫ ᱥᱟᱶᱛᱮ ᱵᱟᱨᱭᱟ ᱯᱮᱭᱟ ᱮᱯᱞᱟᱭ ᱦᱩᱭ ᱞᱮᱱᱟ᱾ ᱟᱫᱚ ᱤᱭᱟᱹ ᱨᱮᱫᱚ, ᱮᱭᱟᱨ ᱤᱱᱰᱤᱭᱟ ᱨᱮᱫᱚ ᱳᱨᱟᱞ ᱨᱤᱧ ᱤᱭᱟᱹᱭᱮᱱᱟ, ᱰᱤᱥᱠᱳᱣᱟᱞᱤᱯᱷᱟᱭ ᱮᱱᱟ᱾ ᱠᱟᱨᱚᱱ ᱦᱩᱭᱩᱜ ᱠᱟᱱᱟ, ᱚᱸᱰᱮ ᱫᱚ ᱤᱝᱞᱤᱥ ᱛᱮ ᱨᱚᱲ ᱦᱩᱭᱩᱜᱼᱟ ᱛᱚ, ᱟᱯᱱᱟᱨ ᱫᱚ ᱤᱝᱞᱤᱥ ᱠᱚᱫᱚ ᱚᱱᱠᱟ ᱵᱟᱢ ᱨᱚᱲ ᱫᱟᱲᱮᱭᱟᱜᱼᱟ᱾ ᱦᱚᱭᱛᱚ ᱚᱞ ᱠᱚᱫᱚ ᱤᱭᱟᱹ ᱠᱚᱫᱚ ᱡᱚᱛᱚ ᱜᱮᱢ ᱵᱟᱲᱟᱭᱟ, ᱢᱮᱱᱠᱷᱟᱱ ᱱᱚᱝᱠᱟ ᱡᱟᱦᱟᱱᱟᱜ ᱜᱟᱞᱢᱟᱨᱟᱣ ᱠᱚ ᱤᱭᱟᱹ ᱠᱚᱫᱚ, ᱱᱚᱣᱟ ᱠᱚᱫᱚ ᱵᱟᱝ ᱜᱟᱱᱚᱜᱼᱟ᱾ ᱟᱫᱚ ᱚᱸᱰᱮ ᱫᱚ ᱨᱤᱴᱮᱱ ᱨᱮ ᱯᱟᱥ ᱠᱟᱛᱮ ᱨᱮᱦᱚᱸ ᱤᱭᱟᱹ ᱨᱮᱫᱚᱧ ᱤᱭᱟᱹᱭᱮᱱᱟ᱾ ᱟᱫᱚᱧ ᱢᱮᱱᱫᱟ, ᱛᱟᱦᱞᱮ ᱟᱢᱟᱜ ᱱᱚᱣᱟ ᱜᱟᱭᱟᱱ ᱯᱩᱛᱷᱤ ᱫᱚ ᱯᱷᱟᱥᱴ ᱚᱠᱟᱴᱟᱜ ᱜᱟᱭᱟᱱ ᱯᱩᱛᱷᱤ ᱩᱰᱩᱠ ᱮᱱᱟ? ᱯᱷᱟᱥᱴ ᱫᱚᱧ ᱚᱞ ᱠᱮᱫᱟ ᱵᱤᱨᱥᱟᱹ, ᱵᱤᱨ ᱵᱤᱨᱥᱟᱹ᱾ ᱟᱪᱪᱷᱟ᱾ ᱚᱱᱟ ᱫᱚ ᱪᱮᱫᱟᱜ ᱤᱧ ᱚᱞ ᱠᱮᱫᱟ? ᱠᱟᱨᱚᱱ ᱥᱤᱫᱩ ᱠᱟᱹᱱᱦᱩ ᱪᱮᱛᱟᱱ ᱨᱮᱫᱚ ᱩᱱᱛᱮ ᱵᱮᱥ ᱠᱚᱭᱮᱠᱴᱤ ᱚᱞ ᱜᱚᱫ ᱟᱠᱟᱱᱟ, ᱦᱟᱹᱱᱤ ᱱᱟᱹᱭ ᱠᱚ ᱚᱞ ᱟᱠᱟᱫᱟ᱾ ᱢᱮᱱᱠᱷᱟᱱ ᱵᱤᱨᱥᱟᱹ ᱪᱮᱛᱟᱱ ᱨᱮᱫᱚ ᱩᱱ ᱫᱷᱟᱹᱵᱤᱡ ᱚᱠᱚᱭ ᱦᱚᱸ ᱵᱟᱠᱚ ᱚᱞ ᱟᱠᱟᱫᱟ᱾ ᱟᱪᱪᱷᱟ᱾ ᱦᱮᱸ, ᱟᱨ ᱱᱚᱛᱮ ᱢᱟ ᱟᱵᱚ ᱫᱚ ᱥᱞᱳᱜᱟᱱ ᱠᱚᱨᱮ ᱠᱚ ᱞᱟᱹᱭᱟ ᱥᱤᱫᱩ ᱠᱟᱹᱱᱦᱩ ᱵᱤᱨᱥᱟᱹ ᱵᱤᱨ᱾ ᱦᱮᱸ᱾ ᱟᱫᱚ ᱢᱮᱱᱫᱟᱹᱧ, ᱵᱟᱝ, ᱫᱮᱠᱷᱮ ᱵᱤᱨᱥᱟᱹ ᱪᱮᱛᱟᱱ ᱨᱮᱜᱮ ᱮᱴᱮᱢ ᱦᱟᱛᱟᱣ ᱦᱩᱭᱩᱜᱼᱟ᱾ ᱟᱫᱚ ᱚᱱᱮ ᱵᱤᱨᱥᱟᱹ ᱡᱚᱠᱷᱚᱱ ᱵᱚᱦᱚᱜ ᱨᱮ ᱦᱮᱡ ᱟᱹᱫᱤᱧᱟ, ᱩᱱ ᱛᱮᱫᱚ ᱠᱳᱞᱠᱟᱛᱟ ᱪᱟᱹᱠᱨᱤ ᱦᱚᱸᱧ ᱥᱮᱱ ᱟᱠᱟᱱᱟ᱾ ᱟᱨ ᱯᱳᱭᱞᱳ ᱪᱟᱹᱠᱨᱤ ᱪᱟᱞᱟᱣ ᱠᱟᱛᱮ ᱜᱮ ᱠᱩᱥᱚᱞ ᱵᱟᱹᱵᱩ ᱥᱟᱶ ᱧᱟᱯᱟᱢ ᱦᱩᱭᱱᱟ᱾ ᱢᱤᱫ ᱵᱤᱞᱰᱤᱝ ᱨᱮᱜᱮ ᱪᱟᱹᱠᱨᱤ ᱦᱩᱭ ᱟᱠᱟᱱ ᱛᱤᱧᱟ᱾ ᱟᱡ ᱡᱟᱦᱟᱸ ᱵᱤᱞᱰᱤᱝ ᱨᱮ, ᱤᱧ ᱦᱚᱸ ᱚᱱᱟ ᱵᱤᱞᱰᱤᱝ ᱨᱮᱜᱮ᱾ ᱟᱨ ᱯᱳᱭᱞᱳ ᱦᱤᱞᱳᱜ ᱜᱮᱞᱤᱧ ᱧᱟᱯᱟᱢ ᱮᱱᱟ᱾ ᱟᱪᱪᱷᱟ᱾ ᱯᱟᱹᱦᱤᱞ ᱠᱷᱚᱱ ᱜᱮ ᱧᱩᱛᱩᱢ ᱫᱚᱭ ᱟᱸᱡᱚᱢ ᱟᱠᱟᱫᱟ, ᱥᱟᱢᱟᱝ ᱥᱟᱢᱟᱝ ᱧᱟᱯᱟᱢ ᱫᱚ ᱵᱟᱝ᱾ ᱟᱫᱚ ᱚᱸᱰᱮ ᱜᱮ ᱯᱳᱭᱞᱳ ᱧᱟᱯᱟᱢ, ᱨᱚᱯᱚᱲ, ᱡᱚᱛᱚ ᱠᱤᱪᱷᱩ ᱪᱤᱱᱦᱟᱹᱯ ᱦᱩᱭᱱᱟ᱾ ᱟᱫᱚ ᱢᱤᱫ ᱦᱟᱯᱛᱟ ᱜᱟᱱ, ᱵᱟᱨ ᱦᱟᱯᱛᱟ ᱜᱟᱱ ᱛᱟᱭᱚᱢ ᱜᱮ ᱟᱫᱚ ᱜᱚᱞᱯᱚ ᱜᱚᱞᱯᱚ ᱛᱮ, ᱠᱮᱱᱴᱤᱱ ᱨᱮ ᱜᱚᱞᱯᱚ ᱜᱚᱞᱯᱚ ᱛᱮ ᱟᱫᱚᱧ ᱢᱮᱛᱟᱭ ᱠᱟᱱᱟ, "ᱠᱩᱥᱚᱞ ᱫᱟ, ᱱᱚᱝᱠᱟ ᱵᱤᱨᱥᱟᱹ ᱢᱩᱱᱰᱟᱹᱣᱟᱜ ᱦᱤᱥᱴᱨᱤ ᱡᱟᱦᱟᱸ ᱠᱚᱨᱮ ᱯᱩᱛᱷᱤᱢ ᱧᱟᱢᱟᱹᱧᱟ?" ᱟᱫᱚ ᱞᱟᱹᱭᱫᱟᱭ, "ᱦᱮᱸ, ᱪᱮᱫᱟᱜ ᱵᱟᱝ? ᱤᱭᱟᱹ, ᱞᱟᱭᱵᱨᱮᱨᱤ ᱨᱮ ᱤᱭᱟᱹ ᱢᱮᱱᱟᱭ ᱫᱚ, ᱱᱚᱵᱤᱱ ᱢᱟᱱᱰᱤ ᱢᱮᱱᱟᱭ ᱫᱟᱫᱟ, ᱤᱧ ᱨᱮᱱ ᱜᱟᱛᱮ ᱠᱟᱱᱟᱭ, ᱫᱮᱞᱟᱭ ᱤᱫᱤ ᱠᱤᱫᱤᱧᱟ᱾ ᱤᱫᱤ ᱠᱟᱛᱮ ᱥᱚᱸᱜᱮ ᱛᱮ ᱮᱠᱫᱚᱢ ᱨᱤᱰᱤᱝ ᱨᱩᱢ ᱢᱮᱢᱵᱟᱨ ᱮ ᱵᱮᱱᱟᱣ ᱠᱤᱫᱤᱧᱟ, ᱠᱟᱨᱰ ᱮ ᱵᱮᱱᱟᱣ ᱟᱹᱫᱤᱧᱟ, ᱟᱨᱮ ᱵᱳᱭ ᱠᱚ ᱧᱟᱢ ᱟᱹᱫᱤᱧᱟᱭ ᱵᱤᱨᱥᱟᱹ ᱪᱮᱛᱟᱱ ᱨᱮ ᱵᱟᱨᱭᱟ ᱦᱤᱥᱴᱨᱤ ᱵᱳᱭ, ᱦᱮᱸ, ᱮᱥ ᱯᱤ ᱥᱤᱝ ᱟᱜ ᱵᱟᱨᱭᱟ ᱯᱩᱛᱷᱤ ᱧᱟᱢ ᱟᱹᱫᱤᱧᱟ᱾ ᱟᱫᱚ ᱧᱟᱢ ᱠᱟᱛᱮ ᱵᱩᱠ ᱟᱹᱫᱤᱧᱟᱭ᱾ ᱫᱤᱱᱟᱹᱢ ᱦᱮᱡ ᱠᱟᱛᱮ ᱚᱠᱛᱚᱢ ᱧᱟᱢ ᱞᱮᱠᱷᱟᱱ ᱜᱮ ᱦᱮᱡ ᱠᱟᱛᱮ ᱮᱢ ᱯᱟᱲᱦᱟᱣᱟ, ᱤᱫᱤ ᱫᱚ ᱵᱟᱠᱚ ᱤᱫᱤ ᱦᱚᱪᱚᱣᱟᱜᱼᱟ, ᱠᱟᱨᱚᱱ ᱱᱩᱭ ᱫᱚ ᱟᱢ ᱫᱚ ᱨᱤᱰᱤᱝ ᱨᱩᱢ ᱢᱮᱢᱵᱟᱨ ᱠᱟᱱᱟᱢ᱾ ᱟᱪᱪᱷᱟ᱾ ᱛᱚᱵᱮ ᱟᱢ ᱫᱚ ᱯᱨᱟᱭ ᱢᱤᱫ ᱦᱟᱯᱛᱟ, ᱰᱮᱲ ᱦᱟᱯᱛᱟ ᱫᱚᱢ ᱵᱩᱠ ᱫᱟᱲᱮᱭᱟᱜᱼᱟ᱾ ᱦᱮᱸ, ᱛᱤᱱ ᱜᱷᱟᱹᱲᱤᱡ ᱵᱟᱝ ᱢᱩᱪᱟᱹᱫᱚᱜ ᱠᱟᱱ, ᱩᱱ ᱜᱷᱟᱹᱲᱤᱡ ᱫᱚ ᱵᱩᱠ ᱫᱟᱲᱮᱭᱟᱜ ᱟᱢ᱾ ᱛᱚᱵᱮ ᱫᱤᱱᱟᱹᱢ ᱡᱟᱜᱮᱢ ᱯᱟᱲᱦᱟᱣᱟ, ᱵᱟᱫ ᱵᱟᱹᱠᱤ ᱫᱚ ᱫᱚᱦᱚ ᱦᱚᱴᱚ ᱦᱩᱭᱩᱜ ᱛᱟᱢᱟ᱾ ᱟᱢᱟᱜ ᱤᱭᱟᱹ ᱡᱟᱭᱜᱟ ᱛᱟᱦᱮᱱᱟ, ᱥᱯᱮᱥᱤᱯᱷᱤᱠ ᱡᱟᱭᱜᱟ ᱛᱟᱦᱮᱱᱟ, ᱚᱸᱰᱮᱢ ᱫᱚᱦᱚ ᱦᱚᱴᱚ ᱠᱟᱜᱼᱟ᱾ ᱟᱵᱟᱨ ᱫᱚᱥᱟᱨ ᱦᱤᱞᱳᱜ ᱪᱟᱞᱟᱣ ᱠᱟᱛᱮ ᱚᱱᱟ ᱥᱞᱤᱯ ᱩᱫᱩᱜ ᱠᱟᱛᱮ ᱚᱱᱟ ᱯᱩᱛᱷᱤ ᱜᱮᱢ ᱦᱟᱛᱟᱣᱟ᱾ ᱟᱫᱚ ᱯᱳᱭᱞᱳ ᱪᱟᱹᱠᱨᱤ ᱮᱡᱤ ᱨᱮᱜᱮ ᱪᱟᱞᱟᱜ ᱠᱟᱱᱟ ᱩᱱ ᱦᱚᱸ᱾ ᱟᱫᱚ ᱥᱚᱨᱠᱟᱨᱤ ᱚᱯᱷᱤᱥ ᱫᱚ ᱠᱟᱹᱴᱤᱡ ᱯᱷᱟᱸᱠᱤ ᱢᱟᱨᱟᱣ ᱨᱮᱱᱟᱜ ᱥᱩᱡᱳᱜᱽ ᱢᱮᱱᱟᱜᱼᱟ ᱛᱚ᱾ ᱦᱮᱸ, ᱦᱮᱸ᱾ 4ᱴᱮ ᱠᱷᱚᱱ ᱜᱤᱧ ᱩᱰᱩᱠ ᱚᱯᱷᱤᱥ ᱠᱷᱚᱱ᱾ ᱟᱪᱪᱷᱟ᱾ ᱩᱰᱩᱠ ᱠᱟᱛᱮ ᱥᱚᱡᱷᱮ ᱮᱠᱫᱚᱢ ᱞᱟᱭᱵᱨᱮᱨᱤ᱾ 4ᱴᱮ ᱠᱷᱚᱱ 8ᱴᱟ ᱫᱷᱟᱹᱵᱤᱡ ᱴᱟᱭᱤᱢ, 4ᱴᱮ ᱠᱷᱚᱱ 8ᱴᱟ᱾ ᱟᱫᱚ 4ᱴᱮ ᱠᱷᱚᱱ ᱪᱟᱞᱟᱜ ᱪᱟᱞᱟᱜ ᱛᱮᱜᱮ ᱯᱨᱟᱭ 4:30ᱴᱟ, ᱟᱨ ᱢᱚᱴᱟᱢᱩᱴᱤ 3 ᱜᱷᱚᱱᱴᱟ ᱜᱟᱱ ᱫᱚ ᱥᱚᱞᱤᱰ ᱴᱟᱭᱤᱢ ᱧᱟᱢᱚᱜ ᱠᱟᱱᱟ᱾ ᱢᱟᱱᱮ ᱫᱤᱱᱟᱹᱢᱤᱧ ᱤᱭᱟᱹ ᱤᱫᱤᱭᱟ, ᱯᱟᱲᱦᱟᱣ ᱤᱫᱤᱭᱟᱹᱧ ᱟᱨ ᱱᱳᱴ ᱤᱫᱤᱭᱟ᱾ ᱟᱪᱪᱷᱟ᱾ ᱱᱳᱴ ᱤᱫᱤᱭᱟᱹᱧ᱾ ᱚᱱᱠᱟ ᱚᱱᱠᱟᱛᱮ ᱢᱚᱴᱟᱢᱩᱴᱤ 3 ᱦᱟᱯᱛᱟ ᱜᱟᱱᱛᱮ ᱵᱟᱨᱭᱟ ᱯᱩᱛᱷᱤ ᱫᱚᱧ ᱱᱳᱴ ᱦᱟᱛᱟᱣ ᱠᱮᱫᱟ᱾ ᱟᱪᱪᱷᱟ᱾ ᱢᱟᱱᱮ ᱮᱥ ᱯᱤ ᱥᱤᱝ ᱟᱜ ᱡᱟᱦᱟᱸ ᱵᱟᱱᱟᱨ ᱜᱮ ᱵᱤᱨᱥᱟᱹ ᱪᱮᱛᱟᱱ ᱨᱮ ᱱᱳᱴ ᱦᱟᱛᱟᱣ ᱠᱤᱫᱟᱹᱧ᱾ ᱟᱫᱚ ᱩᱱᱫᱚ ᱚᱞᱨᱮᱰᱤ ᱥᱟᱸᱛᱨᱟᱜᱟᱹᱪᱷᱤᱧ ᱥᱮᱱ ᱟᱠᱟᱱᱟ᱾ ᱟᱪᱪᱷᱟ᱾ ᱯᱳᱭᱞᱳ ᱪᱟᱹᱠᱨᱤ ᱫᱚ ᱩᱞᱴᱟᱹᱰᱟᱸᱜᱟ ᱠᱷᱚᱱᱤᱧ ᱧᱟᱢ ᱞᱮᱫᱟ᱾ ᱫᱟᱫᱟ ᱠᱳᱣᱟᱴᱟᱨ ᱠᱷᱚᱱ, ᱫᱟᱫᱟ ᱛᱟᱹᱠᱤᱱ ᱵᱟᱨ ᱜᱟᱛᱮ ᱠᱤᱱ ᱛᱟᱦᱮᱸ ᱠᱟᱱᱟ᱾ ᱟᱨ ᱢᱤᱫ ᱦᱚᱲ ᱫᱚ ᱱᱤᱛᱟᱹᱭ ᱥᱚᱨᱮᱱ, ᱡᱟᱦᱟᱸᱭ ᱫᱚ ᱱᱤᱛᱚᱜ ᱩᱱᱤ ᱮᱰᱵᱷᱳᱠᱮᱴ ᱢᱚᱝᱜᱚᱞ ᱥᱚᱨᱮᱱ ᱠᱚ ᱞᱟᱹᱭᱟ, ᱦᱮᱸ᱾ ᱩᱱᱤ ᱟᱡ ᱵᱟ ᱟᱨ ᱤᱧ ᱫᱟᱫᱟ ᱵᱳᱭᱫᱚᱱᱟᱛᱷ ᱴᱩᱰᱩ, ᱩᱱᱠᱤᱱ ᱫᱚ ᱢᱤᱫ ᱛᱮ ᱚᱸᱰᱮ ᱠᱤᱱ ᱛᱟᱦᱮᱱ ᱛᱟᱦᱮᱸᱫ, ᱢᱤᱫᱴᱟᱝ ᱯᱷᱞᱮᱴ ᱨᱮ, ᱢᱤᱫᱴᱟᱝ ᱠᱳᱣᱟᱴᱟᱨ ᱨᱮ᱾ ᱟᱫᱚ ᱯᱳᱭᱞᱳ AG ᱨᱮ ᱪᱟᱹᱠᱨᱤ ᱵᱚᱞᱚ ᱠᱟᱛᱮ ᱫᱚ ᱩᱱᱠᱤᱱ ᱴᱷᱮᱱ ᱯᱨᱟᱭ ᱢᱤᱫ ᱪᱟᱸᱫᱚ ᱞᱮᱠᱟ ᱫᱚᱧ ᱛᱟᱦᱮᱸ ᱠᱟᱱᱟ᱾ ᱛᱟᱨᱯᱚᱨᱮ ᱟᱸᱡᱚᱢ ᱠᱤᱫᱟᱹᱧ ᱤᱧ ᱫᱟᱫᱟ ᱢᱤᱫᱴᱟᱝ ᱥᱟᱛᱨᱟᱜᱟᱪᱷᱤ ᱨᱮᱭᱟᱜ ᱠᱳᱣᱟᱴᱟᱨ ᱨᱮ ᱤᱭᱟᱹ ᱫᱚᱦᱚ ᱟᱠᱟᱫᱟ, ᱮᱱᱜᱮᱡᱽ ᱫᱚᱦᱚ ᱟᱠᱟᱫᱟ᱾ ᱵᱟᱲᱟᱭ ᱠᱚᱲᱟ ᱠᱚ ᱪᱟᱹᱠᱨᱤ ᱠᱚ ᱦᱤᱡᱩᱜᱼᱟ, ᱚᱠᱟ ᱨᱮᱠᱚ ᱛᱟᱦᱮᱱᱟ? ᱱᱤᱭᱟᱹ ᱥᱚᱨᱠᱟᱨᱤ ᱚᱱᱟ ᱠᱳᱣᱟᱴᱟᱨ ᱥᱟᱛᱨᱟᱜᱟᱪᱷᱤ ᱨᱮᱱᱟᱜ ᱢᱤᱫᱴᱟᱝ ᱫᱚᱭ ᱮᱱᱜᱮᱡᱽ ᱫᱚᱦᱚ ᱞᱮᱫᱟ᱾ ᱢᱮᱥ ᱞᱮᱠᱟ ᱚᱱᱟ ᱠᱚ ᱛᱟᱦᱮᱱᱟ᱾ ᱟᱫᱚ ᱵᱟᱲᱟᱭᱟᱹᱧ ᱫᱚ ᱠᱳᱣᱟᱴᱟᱨ ᱦᱟᱸᱰᱮ ᱢᱮᱱᱟᱜ ᱜᱮᱭᱟ᱾ ᱚᱞᱨᱮᱰᱤ ᱤᱧ ᱨᱮᱱ ᱵᱟᱨᱭᱟ ᱯᱮᱭᱟ ᱜᱟᱛᱮ ᱫᱚ ᱥᱮᱱ ᱞᱟᱦᱟ ᱟᱠᱟᱱᱟ ᱠᱚ᱾ ᱟᱪᱪᱷᱟ᱾ ᱤᱧ ᱜᱮ ᱛᱟᱭᱚᱢ ᱛᱤᱧ ᱥᱮᱱᱚᱜ ᱠᱟᱱᱟ᱾ ᱥᱮᱱ ᱤᱱᱟᱹᱧ, ᱥᱮᱱ ᱠᱟᱛᱮᱫ ᱟᱫᱚ ᱢᱤᱫ ᱡᱚᱴ ᱛᱤᱨᱭᱳ ᱛᱟᱦᱮᱸ ᱠᱟᱱᱟ ᱱᱚᱰᱮ, ᱥᱟᱛᱨᱟ ᱤᱭᱟᱹ ᱨᱮ, ᱩᱞᱴᱟᱹ ᱰᱟᱸᱜᱟ ᱨᱮ᱾ ᱟᱪᱪᱷᱟ᱾ ᱤᱫᱤ ᱛᱚᱨᱟ ᱞᱮᱫ᱾ ᱩᱱᱫᱚ ᱮᱱᱮ ᱜᱮ ᱛᱤᱨᱭᱳ ᱚᱨᱚᱝ ᱪᱮᱫ ᱦᱩᱭᱩᱜ ᱠᱟᱱᱟ᱾ ᱟᱪᱪᱷᱟ᱾ ᱪᱮᱫᱟᱜ ᱤᱧ ᱪᱮᱫ ᱮᱫᱟ? ᱢᱟᱱᱮ ᱵᱤᱨᱥᱟᱹ ᱨᱮ ᱛᱤᱨᱭᱳ ᱚᱨᱚᱝ, ᱵᱤᱨᱥᱟᱹ ᱫᱚ ᱛᱤᱨᱭᱳ ᱠᱚᱭ ᱚᱨᱚᱝᱟ ᱛᱚ᱾ ᱦᱮᱸ᱾ ᱚᱱᱟ ᱛᱤᱨᱭᱳ ᱚᱨᱚᱝ ᱪᱮᱫ ᱞᱟᱹᱜᱤᱫ ᱛᱮᱜᱮ ᱚᱱᱟ ᱛᱤᱨᱭᱳ ᱫᱚᱧ ᱤᱫᱤ ᱠᱟᱫᱟ ᱱᱚᱰᱮ ᱠᱷᱚᱱ᱾ ᱟᱪᱪᱷᱟ᱾ ᱦᱮᱸ, ᱠᱟᱹᱴᱤᱡ ᱠᱟᱹᱴᱤᱡ ᱤᱧ ᱚᱨᱚᱝ ᱵᱟᱲᱟᱭᱟ᱾ ᱟᱫᱚ ᱚᱱᱟ ᱛᱤᱨᱭᱳ ᱟᱛᱮ ᱥᱚᱡᱷᱮ ᱥᱟᱛᱨᱟᱜᱟᱪᱷᱤᱧ ᱪᱟᱞᱟᱣ ᱮᱱᱟ᱾ ᱟᱫᱚ ᱩᱱᱠᱩ ᱠᱚ ᱟᱪᱠᱟ ᱟᱠᱟᱱᱟ᱾ ᱩᱱ ᱫᱚ ᱢᱳᱵᱟᱭᱤᱞ ᱠᱚ ᱚᱱᱠᱟ ᱫᱚ ᱵᱟᱝ ᱛᱚ᱾ ᱵᱟᱝ᱾ ᱡᱮ ᱠᱷᱚᱵᱚᱨ ᱟᱠᱚᱣᱟᱹᱧ ᱡᱮ ᱦᱤᱡᱩᱜ ᱠᱟᱹᱱᱟᱹᱧ᱾ ᱦᱮᱸ, ᱟᱫᱚ ᱟᱪᱠᱟ ᱱᱚᱝᱠᱟ ᱟᱹᱭᱩᱵ ᱵᱮᱲᱟᱧ ᱥᱮᱱ ᱟᱠᱟᱱᱟ᱾ ᱢᱟ, ᱠᱷᱚᱵᱚᱨ ᱠᱚᱫᱚ ᱛᱟᱦᱚᱞᱮ ᱵᱟᱢ ᱮᱢᱚᱜ ᱫᱚ, ᱤᱧ ᱪᱤᱠᱟᱹᱛᱤᱧ ᱮᱢᱟ ᱯᱮᱭᱟ? ᱚᱠᱚᱭᱟᱜ ᱦᱚᱸ ᱪᱮᱫ ᱦᱚᱸ ᱡᱳᱜᱟᱡᱳᱜᱽ ᱵᱟᱹᱱᱩᱜᱼᱟ᱾ ᱦᱮᱸ, ᱟᱨ ᱠᱩᱥᱟᱹᱞ ᱫᱟ ᱡᱮ ᱱᱩᱱᱟᱹᱜ ᱥᱩᱨ ᱨᱮ ᱢᱮᱱᱟᱭᱟ, ᱚᱱᱟ ᱦᱚᱸᱛᱚ ᱵᱟᱹᱧ ᱵᱟᱲᱟᱭᱟ᱾ ᱠᱳᱣᱟᱴᱟᱨ ᱨᱮᱫᱚ ᱮᱱᱛᱮ ᱥᱩᱨ ᱥᱩᱨ ᱵᱟᱨᱭᱟ ᱵᱤᱞᱰᱤᱝ ᱯᱟᱥᱟᱯᱟᱥᱤ᱾ ᱟᱠᱚ ᱫᱚ ᱜᱨᱟᱣᱩᱱᱰ ᱯᱷᱞᱳᱨ ᱨᱮ ᱟᱨ ᱟᱞᱮ ᱫᱚ ᱥᱮᱠᱮᱱᱰ ᱯᱷᱞᱳᱨ ᱨᱮ, ᱢᱟᱱᱮ ᱯᱮ ᱛᱟᱞᱟ᱾ ᱱᱚᱝᱠᱟ ᱚᱲᱟᱜ ᱠᱷᱚᱱ ᱞᱮ ᱩᱰᱩᱠ ᱞᱮᱱᱠᱷᱟᱱ ᱠᱚᱭᱚᱜ ᱧᱟᱯᱟᱢ ᱟᱞᱮ ᱱᱚᱝᱠᱟ᱾ ᱟᱫᱚ ᱛᱟᱦᱚᱞᱮ ᱜᱟᱭᱟᱱ ᱯᱩᱛᱷᱤ ᱛᱤᱱᱟᱹᱜ ᱜᱟᱱ ᱚᱞ ᱟᱠᱟᱫᱟ? ᱜᱟᱭᱟᱱ ᱯᱩᱛᱷᱤ ᱫᱚ ᱯᱟᱵᱽᱞᱤᱥᱟᱜ ᱜᱮ ᱢᱮᱱᱟᱜᱼᱟ ᱥᱟᱛᱴᱤ᱾ ᱟᱪᱪᱷᱟ᱾ ᱟᱨ ᱟᱱᱯᱟᱵᱽᱞᱤᱥᱟᱜ ᱫᱚ ᱢᱮᱱᱟᱜᱼᱟ, ᱟᱨᱚ ᱥᱟᱵ ᱠᱟᱜ ᱢᱮ 22 ᱠᱷᱚᱱ 7 ᱵᱟᱫ ᱞᱮᱱᱠᱷᱟᱱ ᱛᱤᱱᱟᱹᱜ ᱛᱟᱦᱮᱱᱟ? ᱦᱮᱸ, 15ᱴᱤ ᱪᱚ ᱵᱟᱝ? 15 ᱥᱟᱛᱮ 22᱾ 15ᱴᱤ ᱫᱚ ᱟᱱᱯᱟᱵᱽᱞᱤᱥ ᱜᱮ ᱢᱮᱱᱟᱜᱼᱟ᱾ ᱚ, ᱟᱪᱪᱷᱟ᱾ ᱠᱟᱨᱚᱱ ᱦᱩᱭᱩᱜ ᱠᱟᱱᱟ, ᱜᱟᱭᱟᱱ ᱫᱚ ᱦᱚᱲ ᱯᱟᱲᱦᱟᱣ ᱞᱟᱹᱜᱤᱫ ᱫᱚ ᱵᱟᱠᱚ ᱠᱤᱨᱤᱧᱟ, ᱢᱟᱱᱮ ᱩᱫᱩᱜ ᱵᱟᱲᱟ ᱞᱟᱹᱜᱤᱫ, ᱡᱟᱦᱟᱸᱭ ᱠᱚ ᱠᱞᱟᱵᱽ ᱢᱮᱱᱟᱜ ᱛᱟᱠᱚᱣᱟ, ᱩᱫᱩᱜᱟᱠᱚ, ᱤᱭᱟᱹᱭᱟᱠᱚ, ᱱᱚᱣᱟ᱾ ᱟᱫᱚ ᱥᱮᱞ ᱠᱚᱫᱚ ᱚᱱᱠᱟ ᱫᱚ ᱵᱟᱝ ᱦᱩᱭᱩᱜ ᱜᱮᱭᱟ᱾ ᱟᱫᱚ ᱚᱱᱮ ᱛᱚ 77 ᱨᱮ ᱵᱟᱝᱞᱟ ᱪᱤᱠᱤ ᱛᱮ ᱥᱟᱵ ᱠᱟᱜ ᱢᱮ᱾ ᱡᱟᱦᱟᱸ ᱚᱱᱟ ᱯᱟᱵᱽᱞᱤᱥ ᱠᱟᱱ ᱫᱚ, ᱚᱱᱟ ᱠᱚ ᱧᱩᱛᱩᱢ ᱫᱚ ᱪᱮᱫ? ᱚᱱᱟ ᱠᱚ ᱧᱩᱛᱩᱢ ᱫᱚ ᱱᱚᱜᱼᱚᱭ ᱵᱤᱨ ᱵᱤᱨᱥᱟᱹ, ᱚᱱᱟ ᱛᱟᱭᱚᱢ ᱥᱚᱢᱟᱡᱽ ᱵᱟᱹᱭᱨᱤ, ᱟᱨ ᱢᱤᱫᱴᱟᱝ ᱫᱚ ᱵᱟᱨᱭᱟ ᱠᱷᱟᱴᱚ ᱜᱟᱭᱟᱱ ᱢᱤᱫ ᱴᱷᱮᱱ ᱠᱟᱛᱮ, ᱚᱱᱟ ᱫᱚ ᱢᱤᱫ ᱡᱚᱲ ᱜᱟᱭᱟᱱ ᱢᱮᱱᱛᱮ, ᱚᱱᱟ ᱨᱮᱫᱚ ᱵᱟᱨᱭᱟ ᱠᱷᱟᱴᱚ ᱠᱟᱹᱦᱱᱤ, ᱠᱷᱟᱴᱚ ᱜᱟᱭᱟᱱ ᱢᱮᱱᱟᱜᱼᱟ, ᱠᱷᱟᱴᱚ, ᱦᱮᱸ, ᱠᱷᱟᱴᱚ ᱫᱚ ᱵᱟᱝ, ᱮᱠᱟᱝᱠᱚ ᱠᱷᱚᱱ ᱫᱚ ᱞᱟᱹᱴᱩᱜᱼᱟ ᱟᱨᱠᱤ᱾ ᱦᱮᱸ, ᱵᱟᱨᱭᱟ ᱢᱮᱱᱟᱜᱼᱟ, ᱚᱱᱟ ᱨᱮᱫᱚ ᱚᱱᱮ ᱢᱮᱱᱟᱜᱼᱟ ᱥᱤᱫᱩ ᱠᱟᱹᱱᱩᱣᱟᱜ ᱢᱟᱭᱟᱢ ᱯᱞᱟᱥ ᱡᱟᱱᱟᱢ ᱟᱭᱳᱭ ᱨᱟᱨᱟᱜ ᱠᱟᱱᱟ, ᱱᱚᱣᱟ ᱠᱤᱱ᱾ ᱟᱪᱪᱷᱟ, ᱚᱱᱟ ᱛᱟᱭᱚᱢ ᱢᱮᱱᱟᱜᱼᱟ, ᱪᱮᱫ ᱠᱚ ᱧᱩᱛᱩᱢ ᱠᱚᱧ ᱦᱤᱲᱤᱧ ᱟᱠᱟᱫᱟ ᱱᱤᱛᱚᱜ ᱫᱚ᱾ ᱢᱳᱴ ᱠᱟᱛᱷᱟ ᱥᱟᱛᱴᱤ ᱴᱳᱴᱟᱞ ᱤᱭᱟᱹ ᱫᱚ᱾ ᱯᱟᱵᱽᱞᱤᱥᱟᱜ᱾ ᱤᱧ ᱫᱚ ᱠᱟᱹᱴᱤᱡ ᱱᱟᱴᱚᱠ ᱨᱮᱱᱟᱜ ᱫᱚ ᱚᱱᱠᱟ ᱪᱚᱞ ᱜᱮ ᱟᱹᱣᱨᱤᱭᱟ᱾ ᱟᱪᱪᱷᱟ᱾ ᱦᱮᱸ᱾ ᱚᱱᱟ ᱪᱚᱞ ᱫᱚ ᱦᱮᱡ ᱮᱱᱟ, ᱞᱟᱹᱭ ᱞᱮᱠᱷᱟᱱ ᱫᱚ ᱡᱚᱠᱷᱚᱱ ᱡᱩᱠᱛᱚ ᱯᱷᱨᱚᱱᱴ, ᱞᱮᱯᱷᱴ ᱯᱷᱨᱚᱱᱴ ᱡᱟᱦᱟᱸᱭ ᱥᱚᱨᱠᱟᱨ ᱠᱚ ᱦᱮᱡ ᱮᱱ, ᱩᱱᱠᱩ ᱫᱚ ᱮᱠᱟᱝᱠᱚ ᱱᱟᱴᱚᱠ ᱠᱚᱢᱯᱤᱴᱤᱥᱚᱱ ᱠᱚ ᱮᱦᱚᱵ ᱠᱮᱫᱟ᱾ ᱟᱪᱪᱷᱟ᱾ ᱥᱚᱨᱠᱟᱨ ᱛᱚᱨᱚᱯ ᱠᱷᱚᱱ ᱜᱮ᱾ ᱚᱱᱮ ᱩᱱ ᱠᱷᱚᱱ ᱠᱟᱹᱴᱤᱡ ᱜᱟᱭᱟᱱ ᱫᱚ ᱮᱦᱚᱵ ᱮᱱᱟ᱾ ᱮᱦᱚᱵ ᱟᱠᱟᱱᱟ᱾ ᱚᱱᱟ ᱞᱟᱦᱟ ᱫᱷᱟᱹᱵᱤᱡ ᱫᱚ ᱠᱟᱹᱴᱤᱡ ᱜᱟᱭᱟᱱ ᱫᱚ ᱚᱱᱠᱟ ᱫᱚ ᱵᱟᱝ ᱛᱟᱦᱮᱸ ᱠᱟᱱᱟ᱾ ᱦᱮᱸ, ᱚᱱᱟ ᱫᱚ ᱞᱟᱹᱴᱩᱣᱟᱜ ᱜᱮ᱾ ᱦᱮᱸ᱾ ᱢᱟᱱᱮ ᱡᱟᱦᱟᱸ ᱟᱵᱚ ᱥᱴᱮᱡ ᱨᱮ 3 ᱜᱷᱚᱱᱴᱟ ᱫᱷᱚᱨᱮ ᱦᱩᱭᱩᱜᱼᱟ᱾ ᱚᱱᱟ ᱜᱮ ᱯᱟᱹᱦᱤᱞ ᱫᱚ ᱜᱟᱭᱟᱱ᱾ ᱦᱮᱸ, ᱚᱱᱟ ᱫᱚ ᱞᱟᱹᱴᱩ ᱜᱟᱭᱟᱱ᱾ ᱟᱨ ᱦᱳᱭ, ᱚᱱᱟ ᱥᱟᱛᱴᱤ ᱯᱟᱵᱽᱞᱤᱥ ᱠᱟᱱᱟ ᱟᱨ ᱵᱟᱹᱠᱤ ᱫᱚ ᱵᱟᱝ ᱯᱟᱵᱽᱞᱤᱥ ᱠᱟᱱᱟ᱾ ᱛᱟᱦᱚᱞᱮ ᱱᱚᱝᱠᱟᱱᱟᱜ ᱚᱱᱠᱟ ᱥᱤᱨᱯᱟᱹ ᱠᱚ ᱡᱟᱦᱟᱸ ᱠᱚᱨᱮ ᱧᱟᱢ ᱠᱟᱱᱟ? ᱥᱤᱨᱯᱟᱹ ᱫᱚ ᱵᱤᱨ ᱵᱤᱨᱥᱟᱹ ᱪᱮᱛᱟᱱ ᱨᱮᱫᱚ ᱩᱱ ᱫᱚ ᱥᱚᱨᱠᱟᱨᱤ ᱥᱤᱨᱯᱟᱹ ᱟᱹᱣᱨᱤ ᱮᱦᱚᱵᱚᱜᱼᱟ᱾ ᱚᱱᱟ ᱠᱷᱟᱹᱛᱤᱨ ᱛᱮ ᱚᱱᱟ ᱪᱮᱛᱟᱱ ᱨᱮᱫᱚ ᱥᱤᱨᱯᱟᱹ ᱫᱚ ᱵᱟᱹᱱᱩᱜᱼᱟ, ᱛᱚᱵᱮ ᱯᱟᱵᱽᱞᱤᱠ ᱥᱤᱨᱯᱟᱹ ᱫᱚ ᱢᱮᱱᱟᱜᱼᱟ᱾ ᱯᱳᱭᱞᱳ ᱩᱛᱟᱹᱨ ᱚᱱᱟ ᱫᱚ ᱴᱟᱴᱟ ᱠᱷᱚᱱ ᱠᱚ ᱮᱢᱟᱫᱤᱧᱟ, ᱴᱟᱴᱟ ᱥᱟᱨᱡᱚᱢ ᱫᱟᱜ᱾ ᱟᱪᱪᱷᱟ᱾ ᱚᱸᱰᱮ ᱠᱷᱚᱱ ᱠᱚ ᱮᱢᱟᱫᱤᱧᱟ, ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮᱜᱮ ᱥᱤᱨᱯᱟᱹ ᱮᱱ ᱥᱮᱨᱢᱟ ᱠᱷᱚᱱ ᱜᱮᱠᱚ ᱮᱦᱚᱵ ᱟᱠᱟᱫᱟ, 84᱾ ᱦᱮᱸ, ᱟᱫᱚ ᱩᱱᱠᱩ ᱚᱱᱮ ᱵᱤᱨᱥᱟᱹ ᱪᱮᱛᱟᱱ ᱨᱮᱠᱚ ᱮᱢᱟᱫᱤᱧᱟ᱾ ᱡᱩᱫᱤᱭᱳ ᱩᱱᱫᱚ ᱤᱭᱟᱹ ᱠᱟᱱᱟ, ᱵᱟᱝᱞᱟ ᱪᱤᱠᱤ ᱛᱮ ᱪᱷᱟᱯᱟ ᱟᱠᱟᱫᱟᱹᱧ᱾ ᱠᱟᱨᱚᱱ ᱩᱱᱫᱚ ᱚᱞ ᱪᱤᱠᱤ ᱛᱮ ᱪᱷᱟᱯᱟ ᱨᱮᱱᱟᱜ ᱚᱱᱠᱟ ᱥᱩᱡᱳᱜᱽ ᱵᱟᱝ ᱛᱟᱦᱮᱸ ᱠᱟᱱᱟ᱾ ᱦᱮᱸ᱾ ᱵᱟᱝᱞᱟ ᱪᱤᱠᱤ ᱛᱤᱧ ᱪᱷᱟᱯᱟ ᱞᱮᱫᱟ, 77 ᱨᱤᱧ ᱵᱟᱝᱞᱟ ᱪᱤᱠᱤ ᱛᱤᱧ ᱪᱷᱟᱯᱟ ᱞᱮᱫᱟ᱾ ᱟᱫᱚ ᱚᱱᱟ ᱫᱚ ᱡᱚᱠᱷᱚᱱ ᱪᱤᱠᱤ ᱮᱵᱷᱮᱞᱮᱵᱮᱞ ᱮᱱᱟ, ᱚᱱᱟ ᱫᱚ ᱠᱩᱥᱚᱞ ᱵᱟᱹᱵᱩ ᱛᱟᱠᱚ ᱜᱮᱠᱚ ᱢᱮᱛᱟᱫᱤᱧᱟ, "ᱮᱭᱟ, ᱱᱚᱣᱟ ᱫᱚ ᱵᱷᱮᱞᱩᱭᱮᱵᱚᱞ ᱯᱩᱛᱷᱤ ᱠᱟᱱᱟ, ᱱᱚᱣᱟ ᱫᱚ ᱟᱢ ᱪᱤᱠᱤ ᱛᱮ ᱩᱪᱟᱹᱲ ᱢᱮ᱾" ᱛᱟᱨᱯᱚᱨᱮ ᱚᱞ ᱪᱤᱠᱤ ᱛᱮᱫᱚ ᱥᱮᱠᱮᱱᱰ ᱴᱟᱭᱤᱢ ᱟᱵᱟᱨ ᱪᱷᱟᱯᱟ ᱚᱰᱚᱠ ᱦᱩᱭᱮᱱᱟ᱾ ᱛᱚ ᱛᱤᱱ ᱡᱚᱠᱷᱚᱡ ᱴᱟᱴᱟ ᱠᱚᱠᱚ ᱮᱢᱟᱫᱤᱧᱟ, ᱩᱱᱫᱚ ᱵᱟᱝᱞᱟ ᱪᱤᱠᱤ ᱛᱮᱜᱮ᱾ ᱟᱨ ᱩᱱᱫᱚ ᱥᱤᱝᱵᱷᱩᱢ ᱫᱚ ᱢᱚᱴᱟᱢᱩᱴᱤ ᱵᱟᱝᱞᱟ ᱫᱚ ᱡᱚᱛᱚ ᱦᱚᱲ ᱠᱚ ᱵᱟᱲᱟᱭᱟ᱾ ᱵᱟᱝᱞᱟ ᱫᱚ ᱩᱱᱫᱚ ᱥᱟᱱᱟᱢ ᱦᱚᱲ ᱜᱮᱠᱚ ᱵᱟᱲᱟᱭᱟ᱾ ᱦᱮᱸ, ᱵᱟᱝ, ᱩᱱ ᱡᱚᱠᱷᱚᱡ ᱫᱚ ᱵᱟᱝᱞᱟ ᱪᱟᱹᱞᱩ ᱛᱟᱦᱮᱸ ᱠᱟᱱᱟ᱾ ᱦᱮᱸ, ᱦᱮᱸ᱾ ᱱᱤᱛᱚᱜ ᱚᱫᱷᱤᱠᱟᱝᱥᱚ ᱪᱤᱠᱤ ᱠᱚ ᱥᱮᱬᱟᱭᱮᱫᱟ, ᱢᱟᱲᱟᱝ ᱫᱚ ᱩᱱᱟᱹᱜ ᱫᱚ ᱵᱟᱠᱚ ᱵᱟᱲᱟᱭ ᱛᱟᱦᱮᱸᱫ᱾ ᱟᱫᱚ ᱩᱱᱠᱩ ᱫᱚ ᱚᱱᱮ ᱚᱱᱟ ᱵᱟᱝᱞᱟ ᱪᱤᱠᱤ ᱨᱮᱱᱟᱜ ᱜᱮᱠᱚ ᱯᱟᱲᱦᱟᱣ ᱧᱟᱢ ᱞᱮᱫᱟ, ᱠᱤᱝᱵᱟ ᱡᱟᱦᱟᱸ ᱨᱮᱜᱮ ᱠᱚ ᱧᱮᱞ ᱟᱠᱟᱫᱟ᱾ ᱧᱮᱞ ᱠᱟᱛᱮ ᱯᱳᱭᱞᱳ ᱩᱛᱟᱹᱨ ᱩᱱᱠᱩ ᱡᱟᱦᱟᱸ ᱵᱤᱨᱥᱟᱹ, ᱜᱩᱨᱩ ᱜᱚᱢᱠᱮ ᱥᱤᱨᱯᱟᱹ ᱮᱢᱚᱜ ᱠᱚ ᱮᱦᱚᱵ ᱠᱮᱫ, ᱯᱳᱭᱞᱳ ᱩᱛᱟᱹᱨ ᱜᱮ ᱤᱧ ᱟᱪᱪᱷᱟ, ᱚᱱᱟ ᱥᱤᱨᱯᱟᱹ ᱫᱚ ᱛᱤᱱᱟᱹᱜ ᱥᱟᱞ ᱨᱮ? ᱚᱱᱟ ᱫᱚ 84᱾ 84᱾ ᱚ᱾ ᱢᱟᱱᱮ, 84 ᱨᱮ ᱚᱱᱟ ᱫᱚ ᱵᱤᱨᱥᱟᱹ, ᱦᱮᱸ, ᱵᱤᱨᱥᱟᱹ ᱪᱮᱛᱟᱱ᱾ ᱵᱤᱨᱥᱟᱹ ᱪᱮᱛᱟᱱ᱾ ᱯᱟᱵᱽᱞᱤᱠ ᱮᱣᱟᱨᱰ ᱫᱚ ᱚᱱᱟᱜᱮ᱾ ᱛᱟ, ᱚᱱᱟ ᱛᱟᱭᱚᱢ ᱫᱚ ᱡᱚᱠᱷᱚᱱ 70, ᱛᱤᱱᱟᱹᱜ ᱠᱷᱚᱱ? 75 ᱫᱚ ᱚᱞ ᱤᱱᱰᱤᱭᱟ ᱨᱮᱰᱤᱭᱳ ᱮᱦᱚᱵ ᱮᱱᱟ, ᱟᱠᱟᱥᱵᱟᱱᱤ, ᱟᱵᱚᱣᱟᱜ ᱥᱟᱱᱛᱟᱲᱤ᱾ ᱦᱮᱸ᱾ ᱟᱫᱚ ᱩᱱᱠᱩ ᱫᱚ ᱚᱱᱮ ᱡᱮ ᱵᱤᱨᱥᱟᱹ ᱤᱧᱤᱧ ᱚᱞ ᱟᱠᱟᱫ, ᱦᱮᱸ, ᱪᱷᱟᱯᱟ ᱟᱠᱟᱫ, ᱱᱚᱣᱟ ᱫᱚᱠᱚ ᱵᱟᱲᱟᱭ ᱜᱮ ᱛᱟᱦᱮᱸᱫ᱾ ᱟᱨ ᱡᱮᱦᱮᱛᱩ ᱡᱚᱫᱩᱱᱟᱛᱷ ᱴᱩᱰᱩ ᱫᱚ ᱢᱤᱫᱴᱟᱝ ᱜᱟᱭᱟᱱ ᱨᱩᱥᱤᱠᱟ ᱠᱟᱱᱟᱭ, ᱦᱮᱸ, ᱦᱮᱸ᱾ ᱩᱱᱤ ᱫᱚ ᱟᱹᱣᱨᱤ ᱠᱷᱚᱱ ᱜᱮ ᱵᱟᱲᱟᱭᱤᱧ ᱛᱟᱦᱮᱸᱫ ᱤᱧ᱾ ᱟᱪᱪᱷᱟ᱾ ᱟᱫᱚ ᱡᱚᱠᱷᱚᱱ ᱜᱮ ᱪᱟᱹᱠᱨᱤ ᱧᱟᱢ ᱠᱟᱛᱮ ᱦᱮᱡ ᱮᱱᱟ, ᱥᱟᱛᱨᱟᱜᱟᱪᱷᱤ ᱨᱮᱜᱮ ᱛᱟᱦᱮᱸᱭᱮᱱᱟᱭ᱾ ᱦᱮᱸ, ᱩᱱᱤᱜᱮ ᱮᱠᱫᱚᱢ ᱨᱮᱰᱤᱭᱳ ᱜᱟᱭᱟᱱ ᱞᱟᱹᱜᱤᱫ ᱫᱚ ᱤᱧᱮ ᱤᱫᱤ ᱠᱮᱫᱤᱧᱟ᱾ ᱦᱮᱸ, ᱨᱤᱠᱩᱭᱮᱥᱴ ᱟᱹᱫᱤᱧᱟ᱾ ᱛᱟᱦᱞᱮ ᱨᱮᱰᱤᱭᱳ ᱨᱮᱦᱚᱸ ᱱᱚᱣᱟ ᱜᱟᱭᱟᱱ ᱠᱟᱫᱟ? ᱟᱹᱰᱤ ᱜᱚᱴᱟᱝ᱾ ᱟᱹᱰᱤ ᱜᱚᱴᱟᱝ᱾ ᱚᱱᱟ ᱫᱚ ᱢᱟᱱᱮ ᱛᱤᱱᱟᱹᱜ ᱥᱟᱞ ᱨᱮ? ᱚᱱᱟ ᱫᱚ 75 ᱛᱟᱭᱚᱢ ᱠᱷᱚᱱ ᱜᱮ᱾ ᱛᱟᱭᱚᱢ ᱠᱷᱚᱱ ᱜᱮ, ᱢᱟᱱᱮ ᱟᱫᱚ ᱚᱱᱮ ᱴᱟᱭᱤᱢ ᱴᱩ ᱴᱟᱭᱤᱢ ᱡᱮᱢᱚᱱ ᱠᱚ ᱢᱤᱛᱟᱹᱧᱟ, ᱦᱮᱸ, ᱡᱮ ᱫᱮᱱ ᱢᱤᱫᱴᱟᱝ ᱮᱢᱚᱜ ᱢᱮ, ᱟᱫᱚ ᱵᱟᱝᱞᱮ ᱧᱟᱢ ᱮᱫᱟ᱾ ᱦᱮᱸ, ᱦᱮᱸ᱾ ᱤᱧ ᱛᱮᱫᱚ ᱵᱟᱹᱧ ᱮᱢ ᱛᱟᱦᱮᱸᱫ ᱚᱱᱠᱟ ᱫᱚ᱾ ᱟᱪᱪᱷᱟ᱾ ᱠᱟᱨᱚᱱ ᱠᱟᱹᱴᱤᱡ ᱜᱟᱭᱟᱱ ᱫᱚ ᱟᱵᱟᱨ, ᱦᱮᱸ, ᱵᱟᱨ ᱵᱟᱨᱮᱢ ᱚᱞᱟ, ᱢᱤᱫᱴᱟᱝ ᱥᱮᱬᱟ ᱜᱟᱭᱟᱱᱮᱢ ᱚᱞ ᱮᱫᱟ, ᱟᱵᱟᱨ ᱠᱟᱹᱴᱤᱡ ᱜᱟᱭᱟᱱ, ᱩᱱᱟᱹᱜ ᱚᱠᱛᱚ ᱠᱚᱫᱚ ᱪᱟᱹᱠᱨᱤ ᱛᱩᱞᱩᱡ ᱫᱚ ᱛᱤᱱ ᱩᱰᱟᱹᱢ ᱧᱟᱢᱟ? ᱟᱫᱚ ᱱᱩᱱᱟᱹᱜ ᱜᱟᱱ ᱜᱟᱭᱟᱱ ᱯᱩᱛᱷᱤᱢ ᱚᱞ ᱟᱠᱟᱫᱟ, ᱛᱟᱦᱞᱮ ᱛᱤᱱᱟᱹᱜ ᱜᱚᱴᱟᱝ ᱮᱢ ᱜᱟᱭᱟᱱ ᱨᱮᱢ ᱚᱵᱷᱤᱱᱚᱭ? ᱚᱵᱷᱤᱱᱚᱭ ᱫᱚ ᱤᱧ ᱫᱚ ᱡᱷᱚᱛᱚ ᱨᱮ᱾ ᱡᱷᱚᱛᱚ ᱨᱮ? ᱠᱟᱨᱚᱱ ᱦᱩᱭᱩᱜ ᱠᱟᱱᱟ, ᱱᱚᱣᱟ ᱟᱹᱰᱤ ᱦᱚᱲ ᱵᱟᱠᱚ ᱵᱩᱡᱟ ᱥᱮ ᱵᱟᱠᱚ ᱵᱟᱲᱟᱭᱟ᱾ ᱦᱮᱸ᱾ ᱤᱧ ᱡᱟᱦᱟᱸ ᱩᱭᱦᱟᱹᱨ ᱛᱤᱧ ᱚᱞ ᱟᱠᱟᱫᱟ, ᱦᱮᱸ᱾ ᱚᱱᱟ ᱦᱚᱭᱛᱳ ᱮᱴᱟᱜ ᱦᱚᱲ ᱫᱟᱨᱟᱭ ᱫᱚ ᱩᱱᱟᱹᱜ ᱤᱭᱟᱹ ᱫᱚ ᱵᱟᱭ ᱟᱹᱜᱩ ᱫᱟᱲᱮᱭᱟᱜᱼᱟ᱾ ᱵᱟᱝ᱾ ᱦᱮᱸ? ᱛᱚ ᱤᱧᱟᱹᱜ ᱡᱟᱦᱟᱸ ᱩᱭᱦᱟᱹᱨ ᱵᱷᱟᱵᱽᱱᱟ ᱞᱮᱠᱟᱛᱤᱧ ᱚᱞ ᱟᱠᱟᱫᱟ, ᱤᱧ ᱱᱤᱡᱮᱛᱮ ᱡᱩᱫᱤ ᱚᱸᱰᱮᱧ ᱛᱟᱦᱮᱱᱟ, ᱦᱮᱸ᱾ ᱛᱚᱵᱮ ᱚᱱᱟ ᱫᱚ ᱢᱚᱴᱟᱢᱩᱴᱤ ᱤᱭᱟᱹ ᱦᱚᱪᱚ ᱫᱟᱲᱮᱭᱟᱜᱼᱟ, ᱥᱴᱮᱱᱰ ᱦᱚᱪᱚ ᱫᱟᱲᱮᱭᱟᱜᱼᱟ᱾ ᱟᱨ ᱮᱴᱟᱜ ᱦᱚᱲ ᱵᱷᱚᱨᱥᱟ ᱛᱮᱫᱚ ᱚᱱᱟ ᱫᱚ ᱵᱟᱢ ᱥᱴᱮᱱᱰ ᱦᱚᱪᱚ ᱫᱟᱲᱮᱭᱟᱜᱼᱟ᱾ ᱦᱮᱸ, ᱠᱟᱨᱚᱱ ᱩᱱᱟᱹᱜ ᱞᱳᱰ ᱦᱟᱛᱟᱣ, ᱩᱱᱟᱹᱜ ᱢᱟᱱᱮ ᱪᱮᱫ ᱠᱚ ᱢᱮᱛᱟᱜᱼᱟ, ᱩᱱᱟᱹᱜ ᱯᱞᱮᱭᱟᱨ ᱠᱚ ᱟᱹᱭᱩᱨ ᱠᱚ, ᱦᱮᱸ, ᱥᱟᱫᱷᱟᱨᱚᱱ ᱤᱭᱟᱹ ᱫᱚ ᱟᱨᱴᱤᱥᱴ ᱫᱚ ᱵᱟᱭ ᱫᱟᱲᱮᱭᱟᱜᱼᱟ᱾ ᱩᱱᱤ ᱫᱚ ᱟᱭᱟᱜ ᱱᱤᱭᱟᱹ ᱜᱮ ᱵᱮᱥᱛᱚᱭ ᱛᱟᱦᱮᱱᱟ᱾ ᱦᱮᱸ᱾ ᱮᱴᱟᱜ ᱦᱚᱲ ᱪᱮᱫ ᱞᱮᱠᱟ ᱠᱚ ᱜᱟᱱ ᱮᱫᱟ ᱥᱮ ᱵᱟᱠᱚ ᱜᱟᱱ ᱮᱫᱟ, ᱚᱱᱟ ᱠᱚᱫᱚ ᱩᱱᱤ ᱫᱚ ᱵᱟᱭ ᱧᱮᱞᱟ, ᱩᱱᱤ ᱫᱚ ᱟᱭᱟᱜ ᱛᱮ᱾